ᱥᱟᱹᱜᱩᱱ ᱥᱤᱸᱜᱟᱹᱲ᱾ ᱛᱮᱦᱮᱧ ᱫᱚ ᱢᱤᱫᱴᱟᱝ ᱱᱟᱣᱟᱱᱟᱜ ᱴᱚᱯᱤᱠ ᱵᱚᱱ ᱟᱞᱳᱪᱚᱱᱟᱭᱟ᱾ ᱚᱱᱟ ᱴᱚᱯᱤᱠ ᱨᱮᱱᱟᱜ ᱧᱩᱛᱩᱢ ᱫᱚ ᱦᱩᱭᱩᱜ ᱠᱟᱱᱟ ᱨᱮᱪᱚᱱ᱾ ᱪᱚᱞᱚ ᱵᱚᱱ ᱛᱟᱦᱚᱞᱮ᱾ ᱛᱟᱦᱚᱞᱮ ᱱᱤᱛᱚᱜ ᱦᱮᱰᱤᱝ ᱮᱢᱟ ᱛᱟᱵᱚᱱ ᱯᱮ ᱨᱮᱪᱚᱱ᱾ ᱨᱮᱪᱚᱱ᱾ ᱱᱚᱰᱮ ᱱᱟᱥᱮᱱᱟᱜ ᱥᱚᱝᱜᱟ ᱵᱚᱱ ᱯᱟᱲᱦᱟᱣ ᱞᱮᱜᱮ᱾ ᱠᱟᱨᱚᱱ ᱨᱮᱪᱚᱱ ᱯᱟᱲᱦᱟᱣ ᱞᱟᱹᱜᱤᱫ ᱛᱮ ᱱᱟᱥᱮᱱᱟᱜ ᱚᱱᱟ ᱱᱤᱭᱮ ᱛᱮ ᱵᱟᱲᱟᱭ ᱦᱚᱸ ᱫᱚᱨᱠᱟᱨ ᱠᱟᱱ ᱛᱟᱵᱚᱱᱟ ᱡᱮ ᱨᱮᱪᱚᱱ ᱫᱚ ᱪᱮᱫ ᱠᱟᱱᱟ, ᱦᱮᱸ ᱥᱮ? ᱛᱟᱦᱞᱮ ᱥᱚᱝᱜᱟ ᱯᱳᱭᱞᱳ ᱨᱮ ᱪᱮᱫ ᱢᱮᱱᱟᱜᱼᱟ? যে জৈবিক প্রক্রিয়ায় জীবের দেহকোষে উৎপন্ন বিপাকজাত দূষিত পদার্থগুলি দেহকোষে অদ্রাব্য কেলাস বা কোলয়েড রূপে সাময়িকভাবে সঞ্চিত থাকে। ᱥᱟᱢᱚᱭᱤᱠᱵᱷᱟᱵᱮ ᱥᱚᱧᱪᱤᱛ ᱛᱷᱟᱠᱮ, ᱚᱱᱟ ᱫᱚ ᱚᱠᱟᱨᱮ? ᱚᱱᱟ ᱫᱚ ᱠᱮᱵᱚᱞ ᱢᱟᱛᱨᱚ ᱩদ্ভিদের ক্ষেত্রে। বা জীবদেহ থেকে নির্গত হয়ে যায়, ফলে, নির্গত হয়ে যায়, ᱚᱱᱟ ᱫᱚ ᱯᱷᱚᱞᱮ ᱦᱩᱭᱩᱜᱼᱟ, ᱦᱮᱸ᱾ ফলে জীবদেহ স্বাভাবিক ও সুস্থ থাকে, তাকে রেচন বলে। ᱢᱮᱱᱫᱟᱭ ᱡᱟᱦᱟᱸ ᱡᱳᱭᱵᱤᱠ ᱯᱨᱚᱠᱨᱤᱭᱟᱨ ᱢᱟᱫᱽᱫᱷᱚᱢ ᱛᱮ ᱡᱤᱵᱮᱨ ᱫᱮᱦᱚ ᱠᱳষᱮ, ᱢᱟᱱᱮ ᱯᱨᱚᱛᱛᱮᱠᱴᱤ ᱡᱤᱵᱽ, ᱢᱟᱱᱮ ᱵᱮᱥᱤᱨ ᱵᱷᱟᱜᱽ ᱡᱤᱵᱽ ᱫᱮᱦᱚ ᱨᱮᱜᱮ ᱠᱳষ ᱢᱮᱱᱟᱜ ᱠᱚᱣᱟ, ᱦᱮᱸ ᱥᱮ? ᱢᱟᱱᱮ ᱡᱤᱵᱮᱨ ᱫᱮᱦᱚ ᱠᱳষᱮ ᱩৎᱯᱚᱱᱱᱚ ᱵᱤᱯᱟᱠ ᱡᱟᱛᱚ, ᱵᱤᱯᱟᱠ ᱠᱟᱛᱮ, ᱵᱤᱯᱟᱠ ᱠᱨᱤᱭᱟ ᱠᱟᱛᱮ ᱡᱟᱦᱟᱸ ᱚᱱᱟ ᱫᱮᱦᱚ ᱠᱳষᱮ ᱡᱟᱦᱟᱸ ᱠᱨᱤᱭᱟ ᱠᱚ ᱜᱷᱚᱴᱟᱜᱼᱟ ᱟᱨᱠᱤ, ᱚᱱᱟ ᱵᱤᱯᱟᱠ ᱡᱟᱛᱚ ᱚᱱᱟ ᱠᱨᱤᱭᱟ ᱠᱚ ᱜᱷᱚᱴᱟᱣ ᱠᱟᱛᱮ ᱫᱩᱥᱤᱛᱚ ᱯᱚᱫᱟᱨᱛᱷᱚ ᱜᱩᱞᱤ, ᱫᱩᱥᱤᱛᱚ ᱯᱚᱫᱟᱨᱛᱷᱚ ᱜᱩᱞᱤ ᱫᱮᱦᱚ ᱠᱳষᱮ ᱚᱫᱨᱟᱵ্য ᱠᱮᱞᱟᱥ ᱵᱟ ᱠᱳᱞᱚᱭᱮᱰ ᱨᱩᱯᱮ, ᱚᱫᱨᱟᱵ্য ᱠᱮᱞᱟᱥ ᱵᱟ ᱠᱳᱞᱚᱭᱮᱰ ᱨᱩᱯᱮ ᱠᱤᱪᱷᱩ ᱠᱷᱮᱛᱨᱮ ᱫᱚ, ᱢᱟᱱᱮ ᱵᱤᱥᱮᱥ ᱠᱚᱨᱮ ᱩᱫᱵᱷᱤᱫ ᱠᱷᱮᱛᱨᱮ ᱫᱚ ᱥᱟᱢᱚᱭᱤᱠ ᱵᱷᱟᱵᱮ ᱡᱚᱢᱟ ᱛᱟᱦᱮᱱᱟ, ᱥᱟᱢᱚᱭᱤᱠ ᱵᱷᱟᱵᱮ ᱡᱚᱢᱟ ᱛᱟᱦᱮᱱᱟ, ᱢᱮᱱᱠᱷᱟᱱ ᱡᱤᱵᱽ ᱫᱮᱦᱚ ᱨᱮᱫᱚ ᱚᱱᱟ ᱫᱚ ᱱᱤᱨᱜᱚᱛᱚᱜᱼᱟ, ᱥᱮ ᱚᱱᱟ ᱠᱚᱫᱚ ᱚᱰᱚᱠ ᱪᱟᱞᱟᱜᱼᱟ, ᱦᱮᱸ, ᱵᱟᱦᱤᱨᱚᱜᱼᱟ᱾ ᱦᱳᱭ, ᱚᱱᱟ ᱫᱚ ᱦᱩᱭᱩᱜ ᱠᱟᱱᱟ ᱚᱱᱟ ᱫᱩᱥᱤᱛᱚ ᱯᱚᱫᱟᱨᱛᱷᱚ ᱟᱨᱠᱤ, ᱟᱵᱚ ᱦᱚᱲᱢᱚ ᱨᱮ ᱛᱟᱦᱮᱱ ᱠᱷᱟᱱ ᱚᱱᱟ ᱫᱚ ᱱᱤᱥᱥᱚᱨᱚᱱ ᱥᱮ ᱚᱯᱚᱥᱚᱨᱚᱱᱚᱜᱼᱟ, ᱦᱮᱸ᱾ ᱛᱟᱦᱞᱮ ᱱᱚᱣᱟ ᱫᱚ ᱦᱩᱭᱩᱜ ᱠᱟᱱᱟ ᱨᱮᱪᱚᱱ᱾ ᱛᱟᱦᱞᱮ ᱟᱨ ᱢᱤᱫ ᱠᱟᱛᱷᱟ ᱛᱤᱧ ᱞᱟᱹᱭ ᱞᱮᱠᱷᱟᱱ, ᱨᱮᱪᱚᱱ ᱫᱚ ᱦᱩᱭᱩᱜ ᱠᱟᱱᱟ ᱱᱚᱣᱟ ᱜᱮ, বিপাকের ফলে অপ্রয়োজনীয় ক্ষতিকারক বস্তুর অপসারণ হলো রেচন। ᱵᱤᱯᱟᱠᱮᱨ ᱯᱷᱚᱞᱮ, ᱥᱚᱵ ᱥᱚᱢᱚᱭ ᱨᱮᱪᱚᱱ ᱫᱚ ᱦᱩᱭᱩᱜᱼᱟ ᱵᱤᱯᱟᱠᱮᱨ ᱯᱷᱚᱞᱮ, ᱦᱮᱸ᱾ ᱠᱚᱥᱪᱮᱱ ᱨᱮ ᱱᱚᱣᱟ ᱦᱚᱸ ᱦᱮᱡ ᱫᱟᱲᱮᱭᱟᱜᱼᱟ, ᱨᱮᱪᱚᱱ ᱫᱚ ᱦᱩᱭᱩᱜᱼᱟ ᱵᱤᱯᱟᱠᱮᱨ ᱯᱷᱚᱞᱮ᱾ ᱱᱚᱣᱟ ᱞᱟᱭᱤᱱ ᱫᱚ ᱟᱹᱰᱤ ᱤᱢᱯᱚᱨᱴᱮᱱᱴ ᱞᱟᱭᱤᱱ ᱠᱟᱱᱟ, ᱵᱤᱯᱟᱠ ᱡᱟᱛᱚ, ᱦᱮᱸ᱾ ᱛᱟᱦᱞᱮ ᱵᱤᱯᱟᱠᱮᱨ ᱯᱷᱚᱞᱮ, ᱨᱮᱪᱚᱱ ᱫᱚ ᱦᱩᱭᱩᱜ ᱠᱟᱱᱟ ᱵᱤᱯᱟᱠᱮᱨ ᱯᱷᱚᱞᱮ ᱚᱯᱨᱚᱭᱳᱡᱚᱱᱤᱭᱚ ᱠᱷᱚᱛᱤᱠᱟᱨᱚᱠ, ᱡᱟᱦᱟᱸ ᱫᱚ ᱯᱨᱚᱭᱳᱡᱚᱱ ᱵᱟᱹᱱᱩᱜᱼᱟ, ᱚᱯᱨᱚᱭᱳᱡᱚᱱ ᱠᱷᱚᱛᱤᱠᱟᱨᱚᱠ ᱵᱚᱥᱛᱩ ᱚᱯᱚᱥᱟᱨᱚᱱ ᱦᱚᱞᱚ ᱨᱮᱪᱚᱱ᱾ ᱡᱮᱢᱚᱱ ᱚᱱᱟ ᱫᱚ ᱪᱮᱫ ᱠᱟᱱᱟ? CO2, ᱱᱚᱣᱟ ᱯᱨᱚᱭᱳᱡᱚᱱ ᱫᱚ ᱵᱟᱹᱱᱩᱜᱼᱟ, ᱦᱮᱸ ᱥᱮ? CO2, ᱛᱟᱯᱚᱨᱮ ᱢᱮᱱᱟᱜᱼᱟ ᱢᱩᱛᱨᱚ, ᱜᱷᱟᱢ, ᱱᱚᱜᱼᱚ ᱱᱤᱭᱟᱹ ᱠᱚᱫᱚ ᱚᱯᱚᱥᱟᱨᱚᱱᱚᱜ ᱠᱟᱱᱟ ᱟᱵᱚ ᱦᱚᱲᱢᱚ ᱠᱷᱚᱱ, ᱦᱮᱸ ᱥᱮ? ᱱᱚᱣᱟ ᱠᱚᱫᱚ ᱛᱟᱦᱞᱮ ᱨᱮᱪᱚᱱ᱾ ᱱᱚᱣᱟ ᱜᱮ ᱦᱩᱭᱩᱜ ᱠᱟᱱᱟ ᱡᱟᱦᱟᱸ ᱫᱚ ᱚᱯᱨᱚᱭᱳᱡᱚᱱᱤᱭᱚ ᱠᱷᱚᱛᱤᱠᱟᱨᱚᱠ ᱵᱚᱥᱛᱩ ᱚᱯᱚᱥᱟᱨᱚᱱᱚᱜ ᱠᱟᱱᱟ, ᱦᱳᱭ, ᱚᱱᱟ ᱜᱮ ᱦᱩᱭᱩᱜ ᱠᱟᱱᱟ ᱨᱮᱪᱚᱱ, ᱨᱮᱪᱚᱱ ᱯᱚᱫᱟᱨᱛᱷᱚ᱾ ᱛᱟᱯᱚᱨᱮ ᱛᱟᱦᱞᱮ ᱡᱚᱛᱚ ᱦᱚᱲᱟᱜ ᱢᱚᱱᱮ ᱨᱮ ᱦᱩᱭᱩᱜᱼᱟ, ᱛᱟᱦᱞᱮ ᱟᱨᱚ ᱛᱚ ᱚᱱᱠᱟᱱ ᱡᱤᱱᱤᱥ ᱢᱮᱱᱟᱜᱼᱟ ᱡᱟᱦᱟᱸ ᱫᱚ ᱚᱯᱚᱥᱟᱨᱚᱱᱚᱜ ᱠᱟᱱᱟ᱾ ᱛᱟᱦᱞᱮ ᱚᱱᱟ ᱠᱚᱫᱚ ᱪᱮᱫ ᱠᱚ ᱢᱮᱛᱟᱜᱼᱟ? ᱡᱮᱢᱚᱱ ᱦᱚᱨᱢᱚᱱ, ᱚᱱᱟ ᱠᱚ ᱚᱯᱚᱥᱟᱨᱚᱱᱚᱜ ᱠᱟᱱᱟ, ᱦᱮᱸ ᱥᱮ? ᱛᱟᱦᱞᱮ ᱦᱚᱨᱢᱚᱱ ᱚᱱᱟ ᱫᱚ ᱠᱷᱚᱨᱚᱱ ᱠᱟᱱᱟ, ᱦᱮᱸ᱾ ᱨᱮᱪᱚᱱ ᱫᱚ ᱛᱟᱦᱞᱮ ᱵᱤᱯᱟᱠᱮᱨ ᱯᱷᱚᱞᱮ ᱚᱯᱨᱚᱭᱳᱡᱚᱱᱤᱭᱚ ᱵᱚᱥᱛᱩᱨ ᱠᱷᱚᱛᱤᱠᱟᱨᱚᱠ ᱵᱚᱥᱛᱩ, ᱚᱯᱨᱚᱭᱳᱡᱚᱱᱤᱭᱚ ᱠᱷᱚᱛᱤᱠᱟᱨᱚᱠ ᱵᱚᱥᱛᱩᱨ ᱚᱯᱚᱥᱟᱨᱚᱱ᱾ ᱟᱨ ᱠᱷᱚᱨᱚᱱ ᱫᱚ ᱦᱩᱭᱩᱜ ᱠᱟᱱᱟ ᱵᱤᱯᱟᱠᱮᱨ ᱯᱷᱚᱞᱮ, ᱚᱱᱟ ᱦᱚᱨᱢᱚᱱ ᱠᱚ ᱵᱤᱯᱟᱠᱮᱨ ᱯᱷᱚᱞᱮ ᱜᱮ ᱦᱩᱭᱩᱜᱼᱟ᱾ ᱵᱤᱯᱟᱠᱮᱨ ᱯᱷᱚᱞᱮ ᱚᱱᱟ ᱫᱚ ᱯᱨᱚᱭᱳᱡᱚᱱᱤᱭᱚ ᱵᱚᱥᱛᱩ, ᱚᱱᱟ ᱫᱚ ᱯᱨᱚᱭᱳᱡᱚᱱᱤᱭᱚ, ᱵᱤᱯᱟᱠᱮᱨ ᱯᱷᱚᱞᱮ ᱯᱨᱚᱭᱳᱡᱚᱱᱤᱭᱚ ᱵᱚᱥᱛᱩᱨ ᱱᱤঃᱥᱨᱚᱱ ᱦᱚᱞᱚ ᱠᱷᱚᱨᱚᱱ᱾ ᱡᱮᱢᱚᱱ ᱮᱱᱡᱟᱭᱤᱢ ᱠᱚ ᱢᱮᱱᱟᱜᱼᱟ, ᱦᱚᱨᱢᱚᱱ ᱠᱚ ᱢᱮᱱᱟᱜᱼᱟ, ᱱᱚᱣᱟ ᱠᱚᱫᱚ ᱯᱨᱚᱭᱳᱡᱚᱱᱤᱭᱚ ᱵᱚᱥᱛᱩ ᱠᱟᱱᱟ ᱵᱤᱯᱟᱠᱮᱨ ᱯᱷᱚᱞᱮ᱾ ᱟᱨ ᱛᱟᱦᱞᱮ ᱵᱚᱨᱡᱚᱱ, ᱵᱚᱨᱡᱚᱱ ᱫᱚ ᱚᱠᱟᱴᱟᱜ? ᱵᱤᱯᱟᱠ ᱵᱮᱛᱤᱛᱚ, ᱵᱤᱯᱟᱠ ᱪᱷᱟᱲᱟ ᱠᱟᱛᱮ, ᱡᱟᱦᱟᱸ ᱫᱚ ᱵᱤᱯᱟᱠ ᱵᱟᱝ ᱜᱷᱚᱴᱟᱜᱼᱟ, ᱵᱤᱯᱟᱠ ᱵᱮᱛᱤᱛᱚ ᱚᱱᱱᱚ ᱯᱨᱚᱠᱟᱨᱮ, ᱚᱱᱱᱚ ᱯᱨᱚᱠᱟᱨᱮ ᱯᱨᱚᱥᱛᱩᱛ ᱚᱯᱨᱚᱭᱳᱡᱚᱱᱤᱭᱚ ᱠᱷᱚᱛᱤᱠᱟᱨᱚᱠ ᱵᱚᱥᱛᱩᱨ ᱚᱯᱚᱥᱟᱨᱚᱱ ᱦᱚᱞᱚ ᱵᱚᱨᱡᱚᱱ᱾ ᱵᱤᱯᱟᱠ ᱵᱮᱛᱤᱛᱚ ᱢᱟᱱᱮ ᱵᱤᱯᱟᱠ ᱪᱷᱟᱲᱟ ᱯᱨᱚᱥᱛᱩᱛ, ᱚᱱᱱᱚ ᱯᱨᱚᱠᱟᱨᱮ ᱯᱨᱚᱥᱛᱩᱛ ᱚᱯᱨᱚᱭᱳᱡᱚᱱᱤᱭᱚ, ᱡᱟᱦᱟᱸ ᱫᱚ ᱯᱨᱚᱭᱳᱡᱚᱱ ᱵᱟᱹᱱᱩᱜᱼᱟ, ᱚᱯᱨᱚᱭᱳᱡᱚᱱᱤᱭᱚ ᱠᱷᱚᱛᱤᱠᱟᱨᱚᱠ ᱵᱚᱥᱛᱩᱨ ᱚᱯᱚᱥᱟᱨᱚᱱ ᱦᱚᱞᱚ ᱵᱚᱨᱡᱚᱱ, ᱡᱮᱢᱚᱱ ᱦᱩᱭᱩᱜ ᱠᱟᱱᱟ ᱢᱚᱞ᱾ ᱛᱟᱦᱞᱮ ᱢᱚᱞ ᱫᱚ ᱦᱩᱭᱩᱜ ᱠᱟᱱᱟ ᱵᱚᱨᱡᱚᱱ ᱟᱨ ᱢᱩᱛᱨᱚ ᱫᱚ ᱦᱩᱭᱩᱜ ᱠᱟᱱᱟ ᱨᱮᱪᱚᱱ᱾ ᱱᱤᱭᱟᱹ ᱱᱟᱥᱮ ᱠᱷᱮᱭᱟᱞ ᱫᱚᱦᱚᱭ ᱛᱟᱵᱚᱱ ᱯᱮ᱾ ᱴᱷᱤᱠ ᱜᱮᱭᱟ, ᱛᱟᱦᱞᱮ ᱵᱚᱱ ᱧᱮᱞᱟ ᱩᱫᱵᱷᱤᱫ ᱫᱮᱦᱮ, ᱢᱟᱱᱮ ᱯᱨᱟᱱᱤ ᱫᱮᱦᱮ ᱦᱚᱸ ᱨᱮᱪᱚᱱ ᱦᱩᱭᱩᱜᱼᱟ, ᱩᱫᱵᱷᱤᱫ ᱫᱮᱦᱮ ᱦᱚᱸ ᱨᱮᱪᱚᱱ ᱦᱩᱭᱩᱜᱼᱟ᱾ ᱦᱚᱭᱛᱚ ᱩᱫᱵᱷᱤᱫ ᱫᱮᱦᱮ ᱫᱚ ᱚᱱᱠᱟ ᱵᱷᱟᱵᱛᱮ ᱨᱮᱪᱚᱱ ᱵᱟᱝ ᱦᱩᱭᱩᱜ ᱨᱮᱦᱚᱸ, ᱢᱮᱱᱠᱷᱟᱱ ᱦᱩᱭᱩᱜᱼᱟ᱾ ᱢᱮᱱᱠᱷᱟᱱ ᱪᱮᱫ ᱞᱮᱠᱟ ᱵᱷᱟᱵ ᱠᱟᱛᱮ, ᱚᱱᱟ ᱦᱚᱸᱵᱚᱱ ᱧᱮᱞᱟ᱾ ᱛᱟᱦᱞᱮ ᱩᱫᱵᱷᱤᱫ ᱫᱮᱦᱮ ᱨᱮᱪᱚᱱ ᱯᱚᱫᱽᱫᱷᱚᱛᱤ, ᱩᱫᱵᱷᱤᱫ ᱫᱮᱦᱮ ᱨᱮᱪᱚᱱ ᱯᱚᱫᱽᱫᱷᱚᱛᱤ, ᱵᱮᱥᱤᱨ ᱵᱷᱟᱜᱽ ᱩᱫᱵᱷᱤᱫ, ᱧᱮᱞ ᱯᱮ, ᱵᱮᱥᱤᱨ ᱵᱷᱟᱜᱽ ᱩᱫᱵᱷᱤᱫ ᱨᱮᱪᱚᱱ ᱯᱚᱫᱟᱨᱛᱷᱚ ᱚᱯᱚᱥᱟᱨᱚᱱ ᱠᱚᱨᱛᱮ ᱯᱟᱨᱮ ᱱᱟ᱾ ᱵᱮᱥᱤᱨ ᱵᱷᱟᱜᱽ ᱩᱫᱵᱷᱤᱫ, ᱢᱟᱱᱮ ᱵᱮᱥᱤᱨ ᱵᱷᱟᱜᱽ ᱩᱫᱵᱷᱤᱫ ᱜᱮ ᱨᱮᱪᱚᱱ ᱯᱚᱫᱟᱨᱛᱷᱚ ᱫᱚ ᱵᱟᱠᱚ ᱚᱯᱚᱥᱟᱨᱚᱱ ᱫᱟᱲᱮᱭᱟᱜᱼᱟ, ᱵᱟᱠᱚ ᱚᱯᱚᱥᱟᱨᱚᱱ ᱫᱟᱲᱮᱭᱟᱜᱼᱟ᱾ তারা রেচন পদার্থগুলিকে বিভিন্ন কেলাস ও কোলয়েড রূপে, তারা রেচন পদার্থগুলিকে বিভিন্ন কেলাস ও কোলয়েড রূপে বিভিন্ন অঙ্গে, ᱵᱤᱵᱷᱤᱱᱱᱚ ᱚᱝᱜᱚ ᱨᱮ ᱵᱤᱵᱷᱤᱱᱱᱚ ᱵᱷᱟᱵᱮ ᱡᱚᱢᱤᱭᱮ ᱨᱟᱠᱷᱮ, ᱚᱱᱟ ᱠᱚ ᱡᱚᱢᱟᱣ ᱫᱚᱦᱚ ᱠᱟᱜᱼᱟ᱾ ᱚᱱᱟ ᱯᱳᱭᱞᱳ ᱨᱮᱜᱮ ᱡᱟᱦᱟᱸᱧ ᱞᱟᱹᱭ ᱠᱮᱫ, ᱥᱟᱢᱚᱭᱤᱠ ᱵᱷᱟᱵᱮ ᱥᱚᱧᱪᱤᱛᱚ ᱛᱷᱟᱠᱮ, ᱥᱚᱧᱪᱤᱛᱚ ᱛᱷᱟᱠᱮ ᱥᱮ ᱡᱚᱢᱟ ᱠᱟᱛᱮ ᱠᱚ ᱫᱚᱦᱚ ᱠᱟᱜᱼᱟ᱾ ᱛᱟᱦᱞᱮ ᱠᱤᱪᱷᱩ ᱩᱫᱵᱷᱤᱫ ᱯᱨᱚᱫᱷᱟᱱᱚᱛᱚ, ᱠᱤᱪᱷᱩ ᱩᱫᱵᱷᱤᱫ ᱫᱚ ᱯᱨᱚᱫᱷᱟᱱᱚᱛᱚ ᱯᱚᱛᱨᱚ ᱢᱳᱪᱚᱱ, ᱯᱚᱛᱨᱚ ᱢᱳᱪᱚᱱ, ᱵᱟᱠᱚᱞ ᱢᱳᱪᱚᱱ ও ফল মোচন করে তাদের রেচন পদার্থগুলিকে অপসারণ করে। ᱯᱚᱛᱨᱚ ᱢᱳᱪᱚᱱ, ᱵᱟᱠᱚᱞ ᱢᱳᱪᱚᱱ, ᱯᱷᱚᱞ ᱢᱳᱪᱚᱱ, ᱱᱚᱣᱟ ᱯᱮ ᱵᱩᱡᱷᱟᱹᱣ ᱫᱟᱲᱮᱭᱟᱜ ᱠᱟᱱᱟ ᱥᱮ ᱵᱟᱯᱮ ᱵᱩᱡᱷᱟᱹᱣ ᱫᱟᱲᱮᱭᱟᱜ ᱠᱟᱱᱟ? ᱱᱟᱥᱮ ᱞᱟᱹᱭ ᱯᱮ᱾ ᱵᱩᱡᱷᱟᱹᱣ ᱜᱮ ᱜᱚᱝᱠᱮ᱾ ᱦᱮᱸ, ᱯᱚᱛᱨᱚ ᱢᱳᱪᱚᱱ ᱫᱚ ᱦᱩᱭᱩᱜ ᱠᱟᱱᱟ ᱱᱚᱣᱟ ᱜᱮ, ᱡᱟᱦᱟᱸ ᱫᱟᱨᱮ ᱠᱚ ᱧᱮᱞ ᱯᱮ, ᱠᱤᱪᱷᱩ ᱠᱤᱪᱷᱩ ᱫᱟᱨᱮ ᱠᱚ ᱢᱮᱱᱟᱜᱼᱟ, ᱚᱱᱟ ᱫᱚ ᱢᱤᱫᱴᱮᱱ ᱥᱚᱢᱚᱭ ᱨᱮ ᱚᱱᱟ ᱫᱚ ᱤᱭᱟᱹᱭᱮᱱ ᱜᱮ, ᱚᱱᱟ ᱥᱟᱠᱟᱢ ᱠᱚᱫᱚ ᱡᱚᱛᱚ ᱧᱩᱨ ᱪᱟᱵᱟᱭᱮᱱ ᱜᱮ᱾ ᱥᱟᱠᱟᱢ ᱠᱚ ᱡᱟᱦᱟᱸ ᱫᱚ ᱯᱚᱨᱱᱚᱢᱳᱪᱤ ᱩᱫᱵᱷᱤᱫ, ᱦᱮᱸ ᱥᱮ, ᱚᱱᱟ ᱫᱚ ᱯᱚᱛᱨᱚ ᱢᱳᱪᱚᱱ᱾ ᱟᱨ ᱵᱟᱠᱚᱞ ᱢᱳᱪᱚᱱ ᱫᱚ, ᱵᱟᱠᱚᱞ ᱢᱳᱪᱚᱱ ᱫᱚ ᱱᱚᱣᱟ ᱫᱚᱠᱚ ᱢᱮᱛᱟᱜ ᱠᱟᱱᱟ ᱪᱷᱟᱞ, ᱡᱟᱦᱟᱸ ᱫᱚ, ᱦᱮᱸ ᱥᱮ, ᱪᱷᱟᱞ, ᱚᱱᱟ ᱠᱤᱪᱷᱩ ᱠᱤᱪᱷᱩ ᱫᱟᱨᱮ ᱨᱮᱱᱟᱜ ᱫᱚ ᱪᱷᱟᱞ ᱪᱷᱟᱲᱟ ᱟᱡ ᱛᱮᱜᱮ ᱧᱮᱞ ᱯᱮ, ᱵᱟᱠᱚᱞ ᱢᱳᱪᱚᱱ᱾ ᱟᱨ ᱯᱷᱚᱞ ᱢᱳᱪᱚᱱ, ᱡᱟᱦᱟᱸ ᱫᱚ ᱡᱚ ᱠᱚ, ᱡᱟᱦᱟᱸ ᱫᱟᱨᱮ ᱨᱮᱱᱟᱜ ᱡᱚ ᱠᱚ ᱧᱩᱨᱩᱜᱼᱟ, ᱚᱱᱟᱜᱮ ᱯᱷᱚᱞ ᱢᱳᱪᱚᱱ᱾ ᱛᱟᱦᱞᱮ ᱦᱩᱭᱱᱟ ᱯᱚᱛᱨᱚ ᱢᱳᱪᱚᱱ, ᱵᱟᱠᱚᱞ ᱢᱳᱪᱚᱱ, ᱯᱷᱚᱞ ᱢᱳᱪᱚᱱ, ᱱᱚᱣᱟ ᱫᱟᱨᱟᱭ ᱛᱮ ᱨᱮᱪᱚᱱ ᱯᱚᱫᱟᱨᱛᱷᱚ ᱠᱚ ᱚᱯᱚᱥᱟᱨᱚᱱᱟ᱾ ᱛᱟᱦᱞᱮ ᱯᱳᱭᱞᱳ ᱨᱮᱵᱚᱱ ᱧᱮᱞ ᱞᱮᱜᱮ ᱯᱚᱛᱨᱚ ᱢᱳᱪᱚᱱ᱾ ᱯᱚᱛᱨᱚ ᱢᱳᱪᱚᱱ ᱫᱚᱵᱚᱱ ᱧᱮᱞ ᱞᱮᱜᱮ ᱱᱟᱥᱮᱱᱟᱜ ᱵᱤᱥᱛᱟᱨᱤᱛᱚ ᱵᱷᱟᱵᱮ᱾ ᱯᱚᱛᱨᱚ ᱢᱳᱪᱚᱱ ᱫᱚ ᱱᱚᱣᱟ ᱜᱮ, ᱯᱚᱨᱱᱚᱢᱳᱪᱤ ᱩᱫᱵᱷᱤᱫ᱾ ᱯᱚᱨᱱᱚᱢᱳᱪᱤ ᱩᱫᱵᱷᱤᱫ ᱢᱟᱱᱮ ᱡᱟᱦᱟᱸ ᱫᱟᱨᱮ ᱫᱚ ᱥᱟᱠᱟᱢ ᱢᱤᱫᱴᱟᱝ ᱥᱚᱢᱚᱭ ᱨᱮ ᱥᱟᱠᱟᱢ ᱡᱚᱛᱚ ᱧᱩᱨ ᱪᱟᱵᱟᱜᱼᱟ᱾ ᱡᱮᱢᱚᱱ ᱥᱤᱢᱩᱞ, ᱥᱤᱨᱤᱥ, ᱟᱢᱲᱟ, ᱚᱥᱚᱛᱛᱷᱚ ᱤᱛᱛᱟᱫᱤ᱾ বছরের নির্দিষ্ট ঋতুতে, বছরের নির্দিষ্ট ঋতুতে পত্র মোচন করে পাতায় সঞ্চিত রেচন পদার্থ ত্যাগ করে। ᱟᱵᱚ ᱵᱚᱱ ᱧᱮᱞ ᱠᱟᱜ ᱜᱮᱭᱟ ᱠᱤᱪᱷᱩ ᱠᱤᱪᱷᱩ ᱫᱟᱨᱮ ᱨᱮ, ᱦᱮᱸ ᱥᱮ᱾ ᱛᱟᱨᱯᱚᱨᱮ 2 ᱱᱚᱢᱵᱚᱨ ᱨᱮ ᱢᱮᱱᱟᱜᱼᱟ ᱵᱟᱠᱚᱞ ᱢᱳᱪᱚᱱ᱾ কোনো কোনো উদ্ভিদ যেমন অর্জুন, পেয়ারা ইত্যাদি গাছ বাকল বা ছাল মোচন এর মাধ্যমে ত্বকে সঞ্চিত রেচন পদার্থ ত্যাগ করে। ᱱᱚᱣᱟ ᱟᱸᱡᱤᱨ ᱫᱟᱨᱮ ᱠᱚᱵᱚᱱ ᱧᱮᱞ ᱟᱠᱟᱫ ᱜᱮᱭᱟ, ᱯᱮᱭᱟᱨᱟ ᱫᱟᱨᱮ ᱠᱚᱨᱮ, ᱦᱮᱸ ᱥᱮ, ᱚᱱᱟ ᱫᱚ ᱪᱷᱟᱞ ᱪᱷᱟᱲᱟ ᱟᱡ ᱛᱮ᱾ ᱚᱨᱡᱩᱱ, ᱚᱱᱟ ᱦᱚᱸ᱾ ᱛᱟᱨᱯᱚᱨᱮ 3 ᱱᱚᱢᱵᱚᱨ ᱫᱚ ᱚᱱᱟ ᱯᱷᱚᱞ ᱢᱳᱪᱚᱱ᱾ ᱯᱷᱚᱞ ᱢᱳᱪᱚᱱ ᱫᱚ লেবু, তেঁতুল, আপেল ইত্যাদি ফলের ত্বকে বিভিন্ন জৈব অ্যাসিড যেমন citric acid, tartaric acid, malic acid রেচন পদার্থ হিসেবে সঞ্চিত থাকে। ঐসব উদ্ভিদ পরিণত ফল মোচন করে দেহ থেকে রেচন পদার্থ অপসারণ করে। ᱛᱟᱦᱞᱮ ᱞᱮᱵᱩ ᱨᱮᱫᱚ ᱪᱮᱫ ᱮᱥᱤᱰ ᱧᱟᱢᱚᱜᱼᱟ? ᱞᱟᱹᱭ ᱯᱮ ᱥᱮ ᱱᱟᱥᱮᱱᱟᱜ᱾ ᱥᱟᱭᱴᱨᱤᱠ ᱮᱥᱤᱰ᱾ ᱦᱮᱸ᱾ ᱟᱨ ᱛᱮᱸᱛᱩᱞ ᱨᱮᱫᱚ? ᱴᱟᱨᱴᱟᱨᱤᱠ ᱮᱥᱤᱰ᱾ ᱦᱳᱭ, ᱛᱮᱸᱛᱩᱞ ᱫᱚ ᱦᱩᱭᱩᱜ ᱠᱟᱱᱟ ᱴᱟᱨᱴᱟᱨᱤᱠ ᱮᱥᱤᱰ᱾ ᱱᱚᱣᱟ ᱠᱚᱥᱪᱮᱱ ᱦᱮᱡ ᱫᱟᱲᱮᱭᱟᱜᱼᱟ᱾ ᱟᱨ ᱟᱯᱮᱞ ᱨᱮᱫᱚ? ᱢᱮᱞᱤᱠ ᱮᱥᱤᱰ᱾ ᱢᱮᱞᱤᱠ ᱮᱥᱤᱰ᱾ ᱟᱯᱮᱞ ᱨᱮᱫᱚ ᱢᱮᱞᱤᱠ ᱮᱥᱤᱰ᱾ ᱞᱮᱵᱩ ᱨᱮᱫᱚ ᱧᱟᱢᱚᱜᱼᱟ ᱥᱟᱭᱴᱨᱤᱠ ᱮᱥᱤᱰ, ᱛᱮᱸᱛᱩᱞ ᱨᱮᱫᱚ ᱧᱟᱢᱚᱜᱼᱟ ᱥᱮ ᱛᱟᱦᱮᱱᱟ ᱴᱟᱨᱴᱟᱨᱤᱠ ᱮᱥᱤᱰ, ᱟᱨ ᱟᱯᱮᱞ ᱨᱮᱫᱚ ᱢᱮᱞᱤᱠ ᱮᱥᱤᱰ᱾ ᱱᱚᱣᱟ রেচন পদার্থ হিসেবে সঞ্চিত থাকে। ওইসব উদ্ভিদ পরিণত ফল মোচন করে দেহ থেকে রেচন পদার্থ অপসারণ করে। ᱛᱟᱨᱯᱚᱨᱮ ᱟᱨᱚ ᱵᱚᱱ ᱧᱮᱞᱟ ᱩᱫᱵᱷᱤᱫᱮᱨ ᱨᱮᱪᱚᱱ ᱯᱚᱫᱟᱨᱛᱷᱚ᱾ ᱚᱱᱟ ᱫᱚ ᱱᱚᱣᱟ ᱯᱚᱫᱽᱫᱷᱚᱛᱤ ᱛᱮ ᱱᱚᱣᱟ ᱨᱮᱪᱚᱱ ᱯᱚᱫᱟᱨᱛᱷᱚ ᱚᱯᱚᱥᱟᱨᱚᱱᱚᱜ ᱠᱟᱱᱟ᱾ ᱢᱮᱱᱠᱷᱟᱱ ᱪᱮᱫ ᱪᱮᱫ ᱨᱮᱪᱚᱱ ᱯᱚᱫᱟᱨᱛᱷᱚ ᱢᱮᱱᱟᱜᱼᱟ? উদ্ভিদের রেচন পদার্থ। উদ্ভিদের রেচন পদার্থগুলিকে প্রধানত দুভাগে ভাগ করা হয়েছে। ᱡᱮᱢᱚᱱ ᱢᱤᱫᱴᱟᱝ ᱫᱚ ᱦᱩᱭᱩᱜ ᱠᱟᱱᱟ ᱱᱟᱭᱴᱨᱳᱡᱮᱱ ᱵᱤᱦᱤᱱ ᱟᱨ ᱢᱤᱫᱴᱟᱝ ᱫᱚ ᱦᱩᱭᱩᱜ ᱠᱟᱱᱟ ᱱᱟᱭᱴᱨᱳᱡᱮᱱ ᱡᱩᱠᱛᱚ ᱨᱮᱪᱚᱱ ᱯᱚᱫᱟᱨᱛᱷᱚ᱾ ᱛᱟᱦᱞᱮ ᱵᱟᱨ ᱨᱚᱠᱚᱢ ᱛᱮ ᱢᱮᱱᱟᱜᱼᱟ᱾ ᱢᱤᱫᱴᱮᱱ ᱫᱚ ᱱᱟᱭᱴᱨᱳᱡᱮᱱ ᱵᱤᱦᱤᱱ, ᱱᱟᱭᱴᱨᱳᱡᱮᱱ ᱵᱟᱝ ᱛᱟᱦᱮᱱᱟ ᱚᱱᱟ ᱫᱚ, ᱟᱨ ᱢᱤᱫᱴᱮᱱ ᱫᱚ ᱱᱟᱭᱴᱨᱳᱡᱮᱱ ᱡᱩᱠᱛᱚ, ᱚᱱᱟ ᱫᱚ ᱱᱟᱭᱴᱨᱳᱡᱮᱱ ᱛᱟᱦᱮᱱᱟ᱾ ᱵᱟᱨ ᱨᱚᱠᱚᱢ ᱨᱮᱪᱚᱱ ᱯᱚᱫᱟᱨᱛᱷᱚ ᱢᱮᱱᱟᱜᱼᱟ᱾ ᱛᱟᱦᱞᱮ ᱵᱟᱨ ᱨᱚᱠᱚᱢ ᱨᱮᱪᱚᱱ ᱯᱚᱫᱟᱨᱛᱷᱚ, ᱚᱱᱟ ᱵᱚᱱ ᱧᱮᱞᱟ, ᱚᱠᱟ ᱠᱚᱫᱚ ᱱᱟᱭᱴᱨᱳᱡᱮᱱ ᱵᱤᱦᱤᱱ ᱠᱟᱱᱟ ᱟᱨ ᱚᱠᱟ ᱫᱚ ᱱᱟᱭᱴᱨᱳᱡᱮᱱ ᱡᱩᱠᱛᱚ ᱠᱟᱱᱟ᱾ ᱠᱚᱥᱪᱮᱱ ᱨᱮ ᱱᱚᱣᱟ ᱦᱤᱡᱩᱜ ᱜᱮᱭᱟ ᱱᱚᱰᱮ ᱠᱷᱚᱱ, ᱱᱚᱜᱼᱚᱭ ᱱᱚᱝᱠᱟᱱᱟᱜ ᱫᱷᱚᱨᱚᱱ᱾ ᱛᱟᱦᱞᱮ ᱱᱟᱭᱴᱨᱳᱡᱮᱱ ᱵᱤᱦᱤᱱ ᱨᱮᱪᱚᱱ ᱯᱚᱫᱟᱨᱛᱷᱚ ᱫᱚ ᱚᱠᱟ ᱚᱠᱟ ᱠᱟᱱᱟ, ᱚᱱᱟ ᱵᱚᱱ ᱧᱮᱞ ᱞᱮᱜᱮ᱾ ᱚᱱᱟ ᱫᱚ ᱠᱟᱱᱟ ᱜᱚᱱᱫᱷ, ᱨᱚᱡᱚᱱ, ᱛᱚᱨᱚᱠᱠᱷᱤᱨ, ᱴᱮᱱᱤᱱ ᱤᱛᱛᱟᱫᱤ᱾ ᱛᱟᱦᱞᱮ ᱜᱚᱱᱫᱷ, ᱨᱚᱡᱚᱱ, ᱛᱚᱨᱚᱠᱠᱷᱤᱨ, ᱴᱮᱱᱤᱱ ᱤᱛᱛᱟᱫᱤ, ᱱᱚᱣᱟ ᱠᱚᱫᱚ ᱦᱩᱭᱩᱜ ᱠᱟᱱᱟ ᱱᱟᱭᱴᱨᱳᱡᱮᱱ ᱵᱤᱦᱤᱱ᱾ ᱟᱨ ᱱᱟᱭᱴᱨᱳᱡᱮᱱ ᱡᱩᱠᱛᱚ, ᱱᱟᱭᱴᱨᱳᱡᱮᱱ ᱡᱩᱠᱛᱚ ᱫᱚ ᱚᱠᱟᱴᱟᱜ? ᱵᱤᱵᱷᱤᱱᱱᱚ ᱨᱚᱠᱚᱢᱮᱨ ᱩᱯᱚᱠᱠᱷᱟᱨ, ᱵᱤᱵᱷᱤᱱᱱᱚ ᱨᱚᱠᱚᱢᱮᱨ ᱩᱯᱚᱠᱠᱷᱟᱨ, ᱡᱟᱦᱟᱸ ᱫᱚ ᱦᱩᱭᱩᱜ ᱠᱟᱱᱟ ᱠᱩᱭᱱᱟᱭᱤᱱ, ᱰᱟᱴᱩᱨᱤᱱ, ᱱᱤᱠᱳᱴᱤᱱ, ᱨᱮᱥᱟᱨᱯᱤᱱ, ᱱᱚᱣᱟ ᱠᱚᱫᱚ ᱦᱩᱭᱩᱜ ᱠᱟᱱᱟ ᱡᱚᱛᱚ ᱱᱟᱭᱴᱨᱳᱡᱮᱱ ᱡᱩᱠᱛᱚ᱾ ᱱᱚᱣᱟ ᱫᱚ ᱱᱟᱭᱴᱨᱳᱡᱮᱱ ᱡᱩᱠᱛᱚ ᱠᱟᱱᱛᱮ ᱱᱚᱣᱟ ᱫᱚᱠᱚ ᱢᱮᱛᱟᱜ ᱠᱟᱱᱟ ᱩᱯᱚᱠᱠᱷᱟᱨ᱾ ᱟᱨ ᱴᱮᱱᱤᱱ ᱱᱚᱰᱮ ᱡᱟᱦᱟᱸ ᱵᱚᱱ ᱧᱮᱞ ᱠᱮᱫᱟ, ᱱᱚᱰᱮ ᱫᱚ ᱮᱠᱪᱩᱭᱟᱞᱤ ᱱᱚᱣᱟ ᱫᱚ ᱠᱟᱱᱟ ᱠᱟᱨᱵᱚᱱ ᱡᱩᱠᱛᱚ ᱨᱮᱪᱚᱱ ᱯᱚᱫᱟᱨᱛᱷᱚ᱾ ᱢᱟᱱᱮ ᱢᱩᱞ ᱯᱨᱚᱫᱷᱟᱱ ᱛᱚ ᱵᱟᱨ ᱦᱟᱹᱴᱤᱧ ᱨᱮ ᱦᱟᱹᱴᱤᱧ ᱠᱟᱱᱟ, ᱢᱤᱫᱴᱮᱱ ᱫᱚ ᱱᱟᱭᱴᱨᱳᱡᱮᱱ ᱵᱤᱦᱤᱱ ᱟᱨ ᱢᱤᱫᱴᱮᱱ ᱫᱚ ᱱᱟᱭᱴᱨᱳᱡᱮᱱ ᱡᱩᱠᱛᱚ᱾ ᱢᱮᱱᱠᱷᱟᱱ ᱴᱮᱱᱤᱱ ᱫᱚ ᱦᱩᱭᱩᱜ ᱠᱟᱱᱟ ᱠᱟᱨᱵᱚᱱ ᱡᱩᱠᱛᱚ ᱨᱮᱪᱚᱱ ᱯᱚᱫᱟᱨᱛᱷᱚ᱾ ᱛᱟᱦᱞᱮ ᱠᱚᱥᱪᱮᱱ ᱦᱮᱡ ᱫᱟᱲᱮᱭᱟᱜᱼᱟ, ᱚᱠᱟᱴᱟᱜ ᱫᱚ ᱱᱟᱭᱴᱨᱳᱡᱮᱱ ᱵᱤᱦᱤᱱ ᱨᱮᱪᱚᱱ ᱯᱚᱫᱟᱨᱛᱷᱚ ᱠᱟᱱᱟ? উদ্ভিদের কোন রেচনটি নাইট্রোজেন বিহীন? সে উদ্ভিদের কোন রেচন পদার্থটি নাইট্রোজেন যুক্ত? ᱱᱚᱝᱠᱟ ᱵᱷᱟᱵᱮ ᱠᱚᱥᱪᱮᱱ ᱛᱟᱦᱮᱸ ᱫᱟᱲᱮᱭᱟᱜᱼᱟ᱾ ᱛᱟᱦᱞᱮ ᱱᱟᱭᱴᱨᱳᱡᱮᱱ ᱵᱤᱦᱤᱱ ᱫᱚ ᱦᱩᱭᱩᱜ ᱠᱟᱱᱟ ᱜᱚᱸᱫᱷ, ᱨᱚᱡᱚᱱ, ᱛᱚᱨᱚᱠᱠᱷᱤᱨ, ᱴᱮᱱᱤᱱ, ᱱᱚᱣᱟ ᱠᱚ᱾ ᱟᱨ ᱱᱟᱭᱴᱨᱳᱡᱮᱱ ᱡᱩᱠᱛᱚ ᱫᱚ ᱱᱚᱣᱟ ᱠᱚ ᱩᱯᱚᱠᱠᱷᱟᱨ, ᱡᱟᱦᱟᱸ ᱫᱚ ᱠᱩᱭᱱᱟᱭᱤᱱ, ᱰᱟᱴᱩᱨᱤᱱ, ᱱᱤᱠᱳᱴᱤᱱ, ᱨᱮᱥᱟᱨᱯᱤᱱ, ᱱᱚᱜᱼᱚ ᱱᱤᱭᱟᱹ ᱠᱚ᱾ ᱦᱮᱸ, ᱱᱚᱣᱟ ᱠᱷᱮᱭᱟᱞ ᱫᱚᱦᱚᱭ ᱛᱟᱵᱚᱱ ᱯᱮ ᱱᱟᱥᱮᱱᱟᱜ᱾ ᱛᱟᱨᱯᱚᱨᱮ ᱵᱚᱱ ᱧᱮᱞᱟ ᱱᱚᱣᱟ ᱦᱚᱸ᱾ ᱯᱩᱭᱞᱟᱹ ᱨᱮ ᱢᱮᱱᱟᱜᱼᱟ ᱛᱚᱨᱚᱠᱠᱷᱤᱨ᱾ ᱜᱚᱸᱫᱷ, ᱨᱚᱡᱚᱱ, ᱛᱚᱨᱚᱠᱠᱷᱤᱨ, ᱱᱚᱣᱟ ᱫᱚ ᱱᱟᱭᱴᱨᱳᱡᱮᱱ ᱵᱤᱦᱤᱱ ᱠᱟᱱ ᱜᱮᱭᱟ᱾ ᱛᱚᱨᱚᱠᱠᱷᱤᱨ ᱫᱚ ᱛᱟᱦᱚᱞᱮ ᱚᱠᱟᱴᱟᱜ ᱠᱟᱱᱟ ᱡᱤᱱᱤᱥ, ᱱᱟᱥᱮᱱᱟᱜ ᱵᱚᱱ ᱧᱮᱞ ᱞᱮᱜᱮ᱾ তরুক্ষীর ᱫᱚ ᱦᱩᱭᱩᱜ ᱠᱟᱱᱟ, তরুক্ষীর হলো এক প্রকারের সাদা রঙের জলের মতো তরল রেচন পদার্থ। তরুক্ষীর এক প্রকারের সাদা রঙের জলের মতো তরল রেচন পদার্থ। ᱡᱚᱛᱚ ᱛᱚᱨᱚᱞ ᱜᱮᱭᱟ, ᱫᱟᱜ ᱞᱮᱠᱟ ᱥᱟᱫᱟ ᱨᱚᱝ, ᱦᱳᱭ ᱚᱱᱟ ᱫᱚ ᱦᱩᱭᱩᱜ ᱠᱟᱱᱟ ᱛᱚᱨᱚᱠᱠᱷᱤᱨ᱾ তরুক্ষীর প্রোটিন, তরুক্ষীর প্রোটিন গন্ধ, রজন, উপক্ষার প্রভৃতি বস্তুর জলীয় দ্রবণ। ᱛᱚᱨᱚᱠᱠᱷᱤᱨ ᱯᱨᱳᱴᱤᱱ, ᱜᱚᱸᱫᱷ, ᱨᱚᱡᱚᱱ, ᱩᱯᱚᱠᱠᱷᱟᱨ ᱯᱨᱚᱵᱷᱨᱤᱛᱤ ᱵᱚᱥᱛᱩ ᱨᱮᱱᱟᱜ ᱡᱚᱞᱤᱭᱚ ᱫᱨᱚᱵᱚᱱ ᱠᱟᱱᱟ ᱛᱚᱨᱚᱠᱠᱷᱤᱨ ᱫᱚ᱾ ᱦᱮᱸ, ᱩৎᱥᱚ ᱱᱚᱣᱟ ᱫᱚ ᱚᱠᱟ ᱚᱠᱟ ᱠᱷᱚᱱ ᱧᱟᱢᱚᱜᱼᱟ ᱱᱚᱣᱟ ᱛᱚᱨᱚᱠᱠᱷᱤᱨ ᱫᱚ? ᱟᱫᱚ ᱵᱚᱴ, ᱟᱠᱚᱱᱫᱚ, ᱯᱮᱸᱯᱮ, ᱨᱚᱵᱟᱨ, ᱠᱟᱴᱷᱟᱞ, ᱠᱚᱨᱚᱵᱤ ᱤᱛᱛᱟᱫᱤ ᱩদ্ভিদের ক্ষীর নালীতে বা ক্ষীর কোষে জমা থাকে। ᱡᱚᱠᱷᱚᱱ ᱱᱚᱣᱟ ᱥᱟᱠᱟᱢ ᱠᱚᱵᱚᱱ ᱤᱭᱟᱹᱭᱟ, ᱵᱟᱲᱮ ᱥᱟᱠᱟᱢ ᱠᱚ ᱥᱮ ᱯᱮᱸᱯᱮ, ᱱᱚᱣᱟ ᱠᱚ, ᱦᱮᱸ ᱥᱮ, ᱛᱚᱠᱷᱚᱱ ᱧᱮᱞ ᱯᱮ ᱯᱳᱲ ᱯᱳᱲ ᱜᱮ ᱫᱟᱜ ᱞᱮᱠᱟᱱᱟᱜ ᱚᱰᱚᱠᱚᱜᱼᱟ ᱨᱟᱥᱟ, ᱦᱮᱸ ᱥᱮ, ᱱᱚᱣᱟ ᱫᱚ ᱦᱩᱭᱩᱜ ᱠᱟᱱᱟ ᱛᱚᱨᱚᱠᱠᱷᱤᱨ᱾ আর পেঁপে গাছের তরুক্ষীর পেপাইন নামক পদার্থ প্রোটিন পরিপাকে সাহায্য করে। পেঁপে গাছের তরুক্ষী ᱫᱚ ᱯᱮᱯᱟᱭᱤᱱ ᱱᱟᱢᱚᱠ ᱯᱚᱫᱟᱨᱛᱷᱚ ᱯᱨᱳᱴᱤᱱ ᱯᱚᱨᱤᱯᱟᱠᱮ ᱥᱟᱦᱟᱡᱽᱡᱚ ᱠᱚᱨᱮ᱾ ᱯᱮᱸᱯᱮ ᱜᱟᱪᱷᱮᱨ ᱫᱚ ᱛᱟᱦᱞᱮ ᱯᱮᱯᱟᱭᱤᱱ᱾ ᱛᱟᱨᱯᱚᱨᱮ ᱢᱮᱱᱟᱜᱼᱟ 2 ᱱᱚᱢᱵᱚᱨ ᱨᱮ ᱜᱚᱸᱛ᱾ গন্থ এক প্রকারের জটিল কার্বোহাইড্রেট, ᱱᱚᱣᱟ ᱫᱚ ᱡᱚᱴᱤᱞ ᱠᱟᱨᱵᱳᱦᱟᱭᱰᱨᱮᱴ ᱠᱟᱱᱟ᱾ গন্থ ᱠᱚᱞᱚᱭᱮᱰ ᱡᱟᱛᱤᱭᱚ ᱯᱚᱫᱟᱨᱛᱷᱚ, ᱠᱚᱞᱚᱭᱮᱰ ᱡᱟᱛᱤᱭᱚ ᱯᱚᱫᱟᱨᱛᱷᱚ᱾ ᱱᱚᱣᱟ ᱫᱚ ᱩᱛᱥᱚ ᱵᱚᱱ ᱧᱮᱞ ᱞᱮᱠᱷᱟᱱ ᱚᱠᱟ ᱫᱟᱨᱮ ᱠᱚᱨᱮ ᱜᱚᱸᱛ ᱫᱚ ᱧᱟᱢᱚᱜᱼᱟ? ᱥᱚᱡᱤᱱᱟ, ᱥᱤᱨᱤᱥ, ᱟᱢᱲᱟ, ᱡᱤᱭᱚᱞ, ᱵᱟᱵᱞᱟ প্রভৃতি গাছের কাণ্ডে পাওয়া যায়। ᱱᱚᱣᱟ ᱠᱚ ᱫᱟᱨᱮ ᱡᱚᱠᱷᱚᱱ ᱧᱮᱞ ᱠᱟᱜ ᱜᱮᱭᱟ ᱵᱚᱱ, ᱜᱚᱸᱛ ᱫᱚ ᱦᱚᱭᱛᱚ ᱟᱴᱷᱟᱞᱚ ᱟᱴᱷᱟᱞᱚ ᱢᱮᱱᱟᱜᱼᱟ, ᱦᱮᱸ ᱥᱮ? ᱵᱩᱡᱷᱟᱹᱣ ᱫᱟᱲᱮᱭᱟᱜ ᱠᱟᱱ ᱜᱮᱭᱟ ᱯᱮ, ᱟᱴᱷᱟᱞᱚ ᱟᱴᱷᱟᱞᱚ ᱧᱮᱞ ᱠᱟᱜ ᱜᱮᱭᱟᱵᱚᱱ ᱱᱚᱣᱟ ᱢᱩᱱᱜᱟᱹ ᱫᱟᱨᱮ ᱠᱚᱨᱮ, ᱥᱮ ᱟᱢᱲᱟ ᱫᱟᱨᱮ ᱠᱚᱨᱮ, ᱥᱤᱨᱤᱥ ᱫᱟᱨᱮ ᱠᱚᱨᱮ ᱟᱴᱷᱟᱞᱚ ᱟᱴᱷᱟᱞᱚ ᱡᱟᱦᱟᱸ ᱫᱚ ᱚᱱᱟ ᱢᱟᱜ ᱠᱟᱜ ᱥᱮ ᱯᱚᱨᱮᱛᱮ ᱚᱰᱚᱠ ᱠᱟᱛᱮ ᱚᱱᱟ ᱛᱟᱦᱮᱱᱟ, ᱦᱳᱭ, ᱚᱱᱟ ᱫᱚ ᱦᱩᱭᱩᱜ ᱠᱟᱱᱟ ᱜᱚᱸᱛ᱾ ᱧᱮᱞ ᱠᱟᱜ ᱜᱮᱭᱟ ᱵᱚᱱ ᱛᱚ? ᱦᱮᱸ ᱜᱚᱝᱠᱮ᱾ ᱦᱮᱸ, ᱜᱚᱸᱛ ᱫᱚ ᱛᱟᱦᱞᱮ ᱵᱚᱱ ᱵᱩᱡᱽ ᱫᱟᱲᱮᱭᱟᱜ ᱠᱟᱱ ᱜᱮᱭᱟ᱾ ᱟᱵᱚ ᱫᱚ ᱡᱚᱛᱚ ᱦᱚᱲ ᱜᱮ ᱟᱛᱳ ᱚᱲᱟᱜ ᱠᱚᱨᱮᱱ ᱠᱟᱱ ᱜᱮᱭᱟᱵᱚᱱ, ᱧᱮᱞ ᱠᱟᱜ ᱜᱮᱭᱟᱵᱚᱱ ᱱᱚᱣᱟ ᱠᱚᱫᱚ, ᱚᱥᱩᱵᱤᱫᱷᱟ ᱨᱮᱱᱟᱜ ᱫᱚ ᱵᱟᱝ᱾ ᱟᱨ ᱱᱚᱣᱟ ᱠᱚᱫᱚ ᱨᱮᱪᱚᱱ ᱯᱚᱫᱟᱨᱛᱷᱚ᱾ ᱛᱟᱨᱯᱚᱨᱮ ᱢᱮᱱᱟᱜᱼᱟ ᱨᱚᱡᱚᱱ᱾ রজন জলে অদ্রাব্য, হালকা হলুদ রঙের সুগন্ধিযুক্ত রেচন পদার্থ। রজন জলে অদ্রাব্য, হালকা হলুদ রঙের সুগন্ধিযুক্ত রেচন পদার্থ। ᱱᱚᱣᱟ ᱫᱚ ᱦᱟᱞᱠᱟ ᱦᱚᱞᱩᱫ ᱨᱚᱝ ᱦᱩᱭᱩᱜᱼᱟ᱾ ᱦᱮᱸ, ᱦᱟᱞᱠᱟ ᱦᱚᱞᱩᱫ ᱨᱚᱝ ᱦᱩᱭᱩᱜᱼᱟ ᱱᱚᱣᱟ ᱫᱚ᱾ ᱱᱚᱣᱟ ᱫᱚ ᱩৎᱥᱚ ᱵᱚᱱ ᱧᱮᱞ ᱠᱮᱫᱟ শাল গাছের ছালে, শাল গাছের ছাল ᱨᱮ, পাইন গাছের কাণ্ড ও পাতার রজন নালীতে পাওয়া যায়। শাল গাছের কাণ্ড ও পাতার রজন নালীতে পাওয়া যায়। ᱱᱚᱣᱟ ᱠᱚᱫᱚ ᱨᱚᱡᱚᱱ᱾ ᱟᱨ ᱴᱮᱱᱤᱱ, ᱴᱮᱱᱤᱱ ᱫᱚ ᱦᱩᱭᱩᱜ ᱠᱟᱱᱟ এটি উদ্ভিদের তিক্ত কার্বনযুক্ত রেচন পদার্থ। ᱱᱚᱣᱟ ᱫᱚ ᱛᱤᱠᱛᱚ ᱠᱟᱨᱵᱚᱱ ᱡᱩᱠᱛᱚ ᱨᱮᱪᱚᱱ ᱯᱚᱫᱟᱨᱛᱷᱚ ᱠᱟᱱᱟ᱾ ᱱᱚᱣᱟ ᱨᱮᱱᱟᱜ ᱩৎᱥᱚ ᱫᱚ ᱚᱠᱟᱨᱮ? চা গাছের পাতায়, হরিতকি, বয়রা, তেঁতুল ইত্যাদির ফলে পাওয়া যায়। ᱱᱚᱣᱟ ᱠᱚᱫᱚ ᱡᱚᱛᱚ ᱜᱮ ᱨᱮᱪᱚᱱ ᱯᱚᱫᱟᱨᱛᱷᱚ᱾ ᱛᱟᱨᱯᱚᱨᱮ 5 ᱱᱚᱢᱵᱚᱨ, ᱡᱟᱦᱟᱸ ᱫᱚ ᱛᱟᱦᱞᱮ ᱱᱚᱣᱟ ᱠᱚᱫᱚ ᱡᱚᱛᱚ ᱦᱩᱭᱱᱟ ᱪᱮᱫ? ᱪᱮᱛᱟᱱ ᱨᱮᱱᱟᱜ ᱫᱚ ᱱᱟᱭᱴᱨᱳᱡᱮᱱ ᱵᱤᱦᱤᱱ᱾ ᱛᱟᱨᱯᱚᱨᱮ ᱱᱤᱛ ᱫᱚᱵᱚᱱ ᱧᱮᱞᱟ ᱛᱟᱦᱞᱮ ᱱᱟᱭᱴᱨᱳᱡᱮᱱ ᱡᱩᱠᱛᱚ᱾ ᱱᱟᱭᱴᱨᱳᱡᱮᱱ ᱡᱩᱠᱛᱚ ᱨᱮᱪᱚᱱ ᱯᱚᱫᱟᱨᱛᱷᱚ ᱩᱫᱽᱵᱷᱤᱫᱮᱨ, ᱡᱟᱦᱟᱸ ᱫᱚᱠᱚ ᱢᱮᱛᱟᱜ ᱠᱟᱱᱟ ᱩᱯᱚᱠᱷᱟᱨ᱾ ᱱᱚᱰᱮ ᱧᱮᱞ ᱯᱮ, উদ্ভিদের নাইট্রোজেনযুক্ত রেচন পদার্থকে উপক্ষার বলে। উদ্ভিদের নাইট্রোজেনযুক্ত রেচন পদার্থকে উপক্ষার বলে। ᱛᱟᱦᱞᱮ ᱚᱱᱟ ᱩᱯᱚᱠᱠᱷᱟᱨ ᱫᱚ ᱪᱮᱫ ᱪᱮᱫ ᱠᱚ ᱢᱮᱱᱟᱜᱼᱟ? ᱟᱭᱢᱟ ᱜᱟᱱ ᱜᱮ ᱢᱮᱱᱟᱜᱼᱟ᱾ কুইনাইন, নিকোটিন, ডাটুরিন, রেসারপিন, ক্যাফিন হলো উদ্ভিদের উপক্ষার। ᱱᱚᱣᱟ ᱠᱚᱫᱚ ᱩᱫᱵᱷᱤᱫᱮᱨ ᱩᱯᱚᱠᱠᱷᱟᱨ, ᱱᱚᱣᱟ ᱫᱚ ᱱᱟᱭᱴᱨᱳᱡᱮᱱ ᱡᱩᱠᱛᱚ ᱨᱮᱪᱚᱱ ᱯᱚᱫᱟᱨᱛᱷᱚ᱾ ᱛᱟᱦᱞᱮ ᱯᱩᱭᱞᱩ ᱨᱮᱵᱚᱱ ᱧᱮᱞ ᱞᱮᱜᱮ, ᱱᱚᱣᱟ ᱠᱚᱫᱚ ᱡᱚᱛᱚ ᱦᱚᱲ ᱜᱮᱵᱚᱱ ᱯᱟᱲᱦᱟᱣ ᱠᱟᱫᱟ, ᱱᱚᱣᱟ ᱫᱚ ᱨᱤᱵᱷᱤᱡᱚᱱ ᱞᱮᱠᱟ ᱦᱩᱭᱩᱜ ᱠᱟᱱ ᱛᱟᱵᱚᱱᱟ᱾ ᱟᱨ ᱡᱟᱦᱟᱸᱭ ᱠᱚ ᱵᱟᱝᱵᱚᱱ ᱯᱟᱲᱦᱟᱣ ᱠᱟᱫᱟ ᱩᱱᱠᱩ ᱫᱚ᱾ ᱛᱟᱦᱞᱮ ᱯᱩᱭᱞᱩ ᱨᱮ ᱧᱮᱞ ᱯᱮ ᱠᱩᱭᱱᱟᱭᱤᱱ᱾ ᱯᱩᱭᱞᱩ ᱨᱮ ᱢᱮᱱᱟᱜᱼᱟ ᱠᱩᱭᱱᱟᱭᱤᱱ, ᱡᱚᱛᱚ ᱦᱚᱲ ᱜᱮᱵᱚᱱ ᱟᱸᱡᱚᱢ ᱟᱠᱟᱫ ᱜᱮᱭᱟ᱾ ᱱᱚᱣᱟ ᱫᱚ ᱚᱠᱟ ᱠᱷᱚᱱ ᱧᱟᱢᱚᱜᱼᱟ? ᱩৎᱥᱚ ᱫᱚ ᱚᱠᱟᱨᱮ? সিঙ্কোনা গাছের ছাল। সিঙ্কোনা গাছের ছালে ᱡᱟᱦᱟᱸ ᱨᱮᱪᱚᱱ ᱯᱚᱫᱟᱨᱛᱷᱚ ᱧᱟᱢᱚᱜᱼᱟ, ᱱᱚᱣᱟ ᱫᱚ ᱦᱩᱭᱩᱜ ᱠᱟᱱᱟ ᱠᱩᱭᱱᱟᱭᱤᱱ᱾ ᱱᱚᱣᱟ ᱨᱮᱱᱟᱜ ᱠᱟᱹᱢᱤ ᱫᱚ ᱪᱮᱫ? ᱱᱚᱣᱟ ᱫᱚ ᱪᱮᱫ ᱠᱟᱹᱢᱤ ᱨᱮ ᱞᱟᱜᱟᱜᱼᱟ? ᱱᱚᱣᱟ ᱫᱚ ᱢᱮᱞᱮᱨᱤᱭᱟ ᱨᱮᱱᱟᱜ ᱳᱥᱩᱫᱷ᱾ ᱢᱮᱞᱮᱨᱤᱭᱟ ᱨᱮᱱᱟᱜ ᱳᱥᱩᱫᱷ ᱛᱳᱭᱨᱤ ᱛᱮ, ᱢᱮᱞᱮᱨᱤᱭᱟ ᱳᱥᱩᱫᱷ ᱛᱳᱭᱨᱤ ᱛᱮ ᱠᱟᱡᱮ ᱞᱟᱜᱮ᱾ ᱛᱟᱨᱯᱚᱨᱮ ᱢᱮᱱᱟᱜᱼᱟ ᱱᱤᱠᱳᱴᱤᱱ᱾ 2 ᱱᱚᱢᱵᱚᱨ ᱨᱮ ᱢᱮᱱᱟᱜᱼᱟ ᱱᱤᱠᱳᱴᱤᱱ᱾ ᱱᱚᱣᱟ ᱨᱮᱱᱟᱜ ᱩৎᱥᱚ ᱫᱚ ᱚᱠᱟᱨᱮ? ᱱᱚᱣᱟ ᱨᱮᱱᱟᱜ ᱩৎᱥᱚ ᱫᱚ ᱦᱩᱭᱩᱜ ᱠᱟᱱᱟ তামাক গাছের পাতায়। তামাক গাছের পাতায় ᱱᱚᱣᱟ ᱱᱤᱠᱳᱴᱤᱱ ᱫᱚ ᱧᱟᱢᱚᱜᱼᱟ, তামাক গাছের পাতায়, তামাক গাছের পাতায়, ᱦᱮᱸ᱾ ᱱᱚᱣᱟ ᱨᱮᱱᱟᱜ ᱠᱟᱹᱢᱤ ᱫᱚ মাদক দ্রব্য হিসাবে, মাদক দ্রব্য হিসাবে ব্যবহৃত হয়। ᱛᱟᱨ 3 ᱱᱚᱢᱵᱚᱨ ᱢᱮᱱᱟᱜᱼᱟ ᱰᱟᱴᱩᱨᱤᱱ᱾ ᱰᱟᱴᱩᱨᱤᱱ ᱱᱚᱣᱟ ᱫᱚ ᱚᱠᱟᱨᱮ ᱧᱟᱢᱚᱜᱼᱟ? ᱱᱚᱣᱟ ᱫᱚ ধুতরা গাছের পাতায়। ᱛᱟᱦᱞᱮ ধুতরা গাছের পাতায়। ᱱᱚᱣᱟ ᱨᱮᱱᱟᱜ ᱠᱟᱹᱢᱤ ᱫᱚ ᱪᱮᱫ? হাঁপানি উপশমকারী ওষুধ তৈরি হয়। ᱛᱟᱨᱯᱚᱨᱮ 4 ᱱᱚᱢᱵᱚᱨ, 4 ᱱᱚᱢᱵᱚᱨ ᱫᱚ ᱦᱩᱭᱩᱜ ᱠᱟᱱᱟ সর্পগন্ধা গাছের মূলে। সর্পগন্ধা গাছের মূলে ᱱᱚᱣᱟ ᱨᱮᱱᱟᱜ ᱠᱟᱹᱢᱤ ᱫᱚ ᱦᱩᱭᱩᱜ ᱠᱟᱱᱟ উচ্চ রক্তচাপ কমানোর ওষুধ। ᱟᱨ ᱠᱮᱯᱷᱤᱱ ᱫᱚ কফি গাছের বীজে, ᱱᱚᱣᱟ ᱫᱚ ব্যথা বেদনা উপশম করে। ᱛᱟᱦᱞᱮ ᱠᱩᱭᱱᱟᱭᱤᱱ, ᱥᱤᱝᱠᱳᱱᱟ, ᱠᱩᱭᱱᱟᱭᱤᱱ ᱫᱚ সিঙ্কোনা গাছের ছালে, ᱱᱚᱣᱟ ᱫᱚ ᱪᱮᱫ ᱚᱥᱩᱠ? ᱢᱮᱞᱮᱨᱤᱭᱟᱨ ᱚᱥᱩᱠ᱾ ᱱᱤᱠᱳᱴᱤᱱ, ᱱᱤᱠᱳᱴᱤᱱ ᱫᱚ তামাক গাছের পাতায় মাদক দ্রব্য হিসেবে। ᱰᱟᱴᱩᱨᱤᱱ ᱫᱚ ᱫᱷᱩᱛᱨᱟ, ᱧᱮᱞ ᱯᱮ ᱱᱚᱰᱮ ᱫᱚ ᱰᱟᱴᱩᱨᱤᱱ, ᱤᱝᱨᱮᱡᱤ ᱛᱮᱢ ᱧᱮᱞ ᱞᱮᱠᱷᱟᱱ ᱫᱚ ᱱᱚᱣᱟ ᱫᱚ D ᱜᱮ ᱦᱩᱭᱩᱜᱼᱟ, ᱰᱟᱴᱩᱨᱤᱱ ᱫᱚ ᱫᱷᱩᱛᱨᱟ ᱦᱚᱸ D ᱜᱮ, ᱛᱟᱦᱞᱮ ᱰᱟᱴᱩᱨᱤᱱ ᱫᱷᱩᱛᱨᱟ᱾ ᱦᱮᱸ, ᱱᱚᱝᱠᱟ ᱠᱟᱛᱮ ᱟᱨ ᱰᱟᱴᱩᱞᱤᱱ ᱫᱚ ᱦᱟᱸᱯᱟᱱᱤ ᱩᱯᱚᱥᱚᱢᱠᱟᱨᱤ, ᱦᱟᱸᱯᱟᱱᱤ ᱳᱥᱩᱫᱷ ᱛᱚᱭᱨᱤ᱾ ᱟᱨ ᱨᱮᱥᱟᱨᱯᱤᱱ ᱫᱚ ᱥᱚᱨᱯᱚᱜᱚᱱᱫᱷᱟ, ᱩᱪᱪᱚ ᱨᱚᱠᱛᱚᱪᱟᱯ᱾ ᱟᱨ ᱠᱮᱯᱷᱤᱱ ᱫᱚ ᱠᱚᱯᱷᱤ, ᱚᱱᱮ ᱠᱚ ᱛᱮᱜᱮ ᱦᱩᱭᱩᱜ ᱠᱟᱱᱟ᱾ ᱱᱚᱣᱟ ᱫᱚ ᱵᱮᱛᱷᱟ ᱵᱮᱫᱚᱱᱟ ᱩᱯᱚᱥᱚᱢᱠᱟᱨᱤ᱾ ᱱᱚᱣᱟ ᱫᱚ ᱮᱠᱫᱚᱢ ᱫᱤᱥᱟᱹ ᱫᱚᱦᱚ ᱠᱟᱜ ᱯᱮ᱾ ᱴᱷᱤᱠ ᱜᱮᱭᱟ, ᱛᱟᱦᱞᱮ ᱱᱤᱛᱚᱜ ᱨᱮᱪᱚᱱ ᱩᱫᱵᱷᱤᱫ ᱠᱚᱣᱟᱜ ᱵᱚᱱ ᱯᱟᱲᱦᱟᱣ ᱞᱮᱜᱮ᱾ ᱨᱮᱪᱚᱱ ᱩᱫᱵᱷᱤᱫ ᱟᱨ ᱨᱮᱪᱚᱱ ᱚᱝᱜᱚ ᱠᱚ ᱥᱟᱶᱛᱮ ᱨᱮᱪᱚᱱ ᱛᱚᱱᱛᱨᱚ ᱡᱚᱛᱚ ᱵᱚᱱ ᱯᱟᱲᱦᱟᱣᱟ᱾ ᱧᱮᱞ ᱧᱟᱢᱚᱜ ᱠᱟᱱᱟ ᱵᱟᱝ? ᱦᱮᱸ ᱜᱚᱝᱠᱮ᱾ ᱦᱮᱸ, ᱯᱳᱭᱞᱳ ᱨᱮ ᱧᱮᱞ ᱯᱮ, ᱵᱤᱵᱷᱤᱱᱱᱚ ᱯᱨᱟᱱᱤ ᱫᱮᱦᱮ ᱨᱮᱪᱚᱱ ᱚᱝᱜᱚ᱾ ᱠᱚᱥᱪᱮᱱ ᱱᱚᱰᱮ ᱠᱷᱚᱱ ᱦᱚᱸ ᱦᱤᱡᱩᱜ ᱜᱮᱭᱟ ᱠᱚᱢ ᱵᱮᱥᱤ᱾ ᱵᱤᱵᱷᱤᱱᱱᱚ ᱯᱨᱟᱱᱤ ᱫᱮᱦᱮ ᱨᱮᱪᱚᱱ ᱚᱝᱜᱚ᱾ ᱱᱚᱣᱟ ᱨᱮᱪᱚᱱ ᱚᱝᱜᱚ ᱧᱮᱞ ᱠᱮᱫᱟ ᱵᱚᱱ, ᱛᱟᱦᱚᱞᱮ ᱨᱮᱪᱚᱱ ᱯᱚᱫᱟᱨᱛᱷᱚ ᱫᱚ ᱚᱠᱟ ᱠᱚ ᱠᱟᱱᱟ? ᱡᱟᱦᱟᱸ ᱫᱚ ᱫᱩᱥᱤᱛᱚ ᱯᱚᱫᱟᱨᱛᱷᱚ ᱟᱵᱚ ᱦᱚᱲᱢᱚ ᱨᱮ ᱢᱮᱱᱟᱜᱼᱟ, ᱵᱤᱯᱟᱠ ᱯᱷᱚᱞᱮ ᱚᱱᱟ ᱫᱚ ᱚᱯᱚᱥᱟᱨᱚᱱᱚᱜ ᱠᱟᱱᱟ, ᱦᱮᱸ ᱥᱮ? ᱚᱱᱮᱜᱮ᱾ ᱛᱟᱦᱚᱞᱮ ᱨᱮᱪᱚᱱ ᱚᱝᱜᱚ, ᱨᱮᱪᱚᱱ ᱚᱝᱜᱚ ᱵᱚᱱ ᱧᱮᱞ ᱞᱮᱜᱮ᱾ ᱨᱮᱪᱚᱱ ᱚᱝᱜᱚ ᱫᱚ ᱛᱟᱦᱚᱞᱮ ᱚᱠᱟᱴᱟᱜ? ᱛᱟᱦᱚᱞᱮ ᱯᱳᱭᱞᱳ ᱨᱮᱵᱚ ᱮᱢᱤᱵᱟ ᱨᱮᱪᱚᱱ ᱚᱝᱜᱚ ᱵᱚᱱ ᱧᱮᱞᱟ᱾ ᱮᱢᱤᱵᱟ ᱨᱮᱪᱚᱱ ᱚᱝᱜᱚ ᱫᱚ ᱪᱮᱫ? ᱮᱢᱤᱵᱟ ᱨᱮᱪᱚᱱ ᱚᱝᱜᱚ ᱫᱚ ᱦᱩᱭᱩᱜ ᱠᱟᱱᱟ ᱥᱚᱝᱠᱳᱪᱚᱱᱥᱤᱞ ᱜᱚᱦᱚᱨ᱾ ᱟᱨ ᱦᱟᱭᱰᱨᱟ ᱨᱮᱪᱚᱱ ᱚᱝᱜᱚ, ᱦᱟᱭᱰᱨᱟ ᱨᱮᱪᱚᱱ ᱚᱝᱜᱚ ᱫᱚ ᱦᱩᱭᱩᱜ ᱠᱟᱱᱟ ᱫᱮᱦᱚᱛᱚᱠ ᱥᱮ ᱠᱳᱥ ᱯᱚᱨᱫᱟ᱾ ᱟᱨ ᱪᱮᱯᱴᱟ ᱠᱨᱤᱢᱤ, ᱪᱮᱯᱴᱟ ᱠᱨᱤᱢᱤᱭᱟᱜ ᱨᱮᱪᱚᱱ ᱚᱝᱜᱚ ᱫᱚ ᱦᱩᱭᱩᱜ ᱠᱟᱱᱟ ᱯᱷᱞᱮᱢ ᱠᱳᱥ᱾ ᱟᱨ ᱠᱮᱪᱳ ᱡᱳᱸᱠ ᱱᱩᱠᱩᱣᱟᱜ ᱨᱮᱪᱚᱱ ᱚᱝᱜᱚ ᱫᱚ ᱦᱩᱭᱩᱜ ᱠᱟᱱᱟ ᱱᱮᱯᱷᱨᱤᱰᱤᱭᱟ᱾ ᱟᱨ ᱪᱤᱝᱲᱤᱭᱟᱜ ᱨᱮᱪᱚᱱ ᱚᱝᱜᱚ ᱫᱚ ᱪᱮᱫ ᱞᱟᱹᱭ ᱯᱮ? ᱥᱚᱵᱩᱡ ᱜᱨᱚᱱᱛᱷᱤ᱾ ᱜᱨᱚᱱᱛᱷᱤ᱾ ᱦᱮᱸ, ᱪᱤᱝᱲᱤᱭᱟᱜ ᱨᱮᱪᱚᱱ ᱚᱝᱜᱚ ᱫᱚ ᱦᱩᱭᱩᱜ ᱠᱟᱱᱟ ᱥᱚᱵᱩᱡ ᱜᱨᱚᱱᱛᱷᱤ, ᱟᱹᱰᱤ ᱤᱢᱯᱚᱨᱴᱮᱱᱴ ᱜᱮᱭᱟ᱾ ᱟᱨ ᱟᱨᱥᱚᱞᱟᱜ ᱨᱮᱪᱚᱱ ᱚᱝᱜᱚ ᱫᱚ ᱦᱩᱭᱩᱜ ᱠᱟᱱᱟ ᱢᱮᱞᱯᱤᱡᱤᱭᱟᱱ ᱱᱟᱞᱤᱠᱟ᱾ ᱟᱨ ᱟᱵᱚ ᱢᱟᱹᱱᱢᱤ ᱠᱚᱣᱟᱜ ᱫᱚ ᱨᱮᱪᱚᱱ ᱚᱝᱜᱚ ᱫᱚ ᱦᱩᱭᱩᱜ ᱠᱟᱱᱟ ᱵᱨᱤᱠᱠᱚ, ᱯᱷᱩᱥᱯᱷᱩᱥ, ᱡᱚᱠᱨᱤᱛ, ᱛᱚᱠ, ᱵᱩᱡᱷᱟᱹᱣ ᱛᱚᱱᱛᱨᱚ, ᱱᱚᱣᱟ ᱠᱚᱫᱚ ᱡᱚᱛᱚ ᱜᱮ ᱠᱟᱱᱟ᱾ ᱟᱨ ᱢᱮᱱᱠᱷᱟᱱ ᱟᱵᱚᱣᱟᱜ ᱯᱨᱚᱫᱷᱟᱱ ᱨᱮᱪᱚᱱ ᱚᱝᱜᱚ ᱫᱚ ᱦᱩᱭᱩᱜ ᱠᱟᱱᱟ ᱵᱨᱤᱠᱠᱚ, ᱟᱨ ᱱᱚᱣᱟ ᱫᱚ ᱯᱷᱩᱥᱯᱷᱩᱥ, ᱡᱚᱠᱨᱤᱛ, ᱛᱚᱠ, ᱵᱩᱡᱷᱟᱹᱣ ᱛᱚᱱᱛᱨᱚ, ᱱᱚᱣᱟ ᱠᱚᱫᱚ ᱚᱛᱤᱨᱤᱠᱛᱚ ᱢᱮᱱ ᱜᱟᱱᱚᱜᱼᱟ᱾ ᱱᱚᱣᱟ ᱫᱚ ᱟᱨᱚ ᱢᱤᱫᱴᱟᱝ ᱯᱨᱚᱫᱷᱟᱱ ᱫᱚ ᱵᱨᱤᱠᱠᱚ᱾ ᱛᱟᱦᱞᱮ ᱟᱵᱚ ᱦᱚᱲᱢᱚ ᱨᱮ ᱯᱨᱟᱬᱤ ᱫᱮᱦᱮ ᱨᱮᱪᱚᱱ ᱯᱚᱫᱟᱨᱛᱷᱚ ᱫᱚ ᱪᱮᱫ ᱪᱮᱫ ᱢᱮᱱᱟᱜᱼᱟ? ᱟᱵᱚ ᱯᱨᱟᱬᱤ ᱫᱮᱦᱮ ᱨᱮᱪᱚᱱ ᱯᱚᱫᱟᱨᱛᱷᱚ ᱢᱮᱱᱟᱜᱼᱟ urea, ammonia, uric acid, creatinine, ketone body, ᱱᱚᱜᱼᱚ ᱠᱚ ᱨᱮᱪᱚᱱ ᱯᱚᱫᱟᱨᱛᱷᱚ ᱧᱮᱞ ᱧᱟᱢᱚᱜᱼᱟ᱾ ᱛᱟᱦᱞᱮ ᱛᱟᱨᱯᱚᱨᱮ ᱵᱚᱱ ᱧᱮᱞᱟ ᱢᱟᱱᱚᱵ ᱫᱮᱦᱮ ᱨᱮᱪᱚᱱ ᱛᱚᱱᱛᱨᱚ᱾ ᱨᱮᱪᱚᱱ ᱫᱚᱵᱚᱱ ᱧᱮᱞ ᱠᱮᱫᱟ, ᱚᱠᱟ ᱠᱚᱫᱚ ᱨᱮᱪᱚᱱ ᱯᱚᱫᱟᱨᱛᱷᱚ ᱥᱮ ᱨᱮᱪᱚᱱ ᱯᱚᱫᱽᱫᱷᱚᱛᱤ ᱠᱚᱵᱚᱱ ᱧᱮᱞ ᱠᱮᱫᱟ᱾ ᱱᱤᱛ ᱫᱚᱵᱚᱱ ᱧᱮᱞᱟ ᱨᱮᱪᱚᱱ ᱛᱚᱱᱛᱨᱚ᱾ ᱛᱚᱱᱛᱨᱚ ᱫᱚᱧ ᱞᱟᱹᱭ ᱠᱟᱜ ᱯᱮᱭᱟ, ᱠᱚᱭᱮᱠᱴᱤ ᱚᱝᱜᱚ ᱢᱤᱞᱟᱹᱣ ᱠᱟᱛᱮ ᱛᱚᱱᱛᱨᱚ, ᱦᱮᱸ ᱥᱮ? ᱛᱟᱦᱞᱮ ᱨᱮᱪᱚᱱ ᱛᱚᱱᱛᱨᱚ, ᱛᱟᱦᱞᱮ ᱱᱚᱰᱮ ᱦᱚᱸ ᱚᱠᱟ ᱚᱠᱟ ᱢᱤᱞᱟᱹᱣ ᱠᱟᱛᱮ ᱨᱮᱪᱚᱱ ᱛᱚᱱᱛᱨᱚ ᱦᱩᱭᱩᱜ ᱠᱟᱱᱟ, ᱚᱱᱟ ᱵᱚᱱ ᱧᱮᱞᱟ᱾ ᱛᱟᱦᱞᱮ ᱢᱟᱱᱩᱥᱮᱨ ᱨᱮᱪᱚᱱ ᱛᱚᱱᱛᱨᱚ ᱮᱠ ᱡᱳᱲᱟ ᱵᱨᱤᱠᱠᱚ, ᱢᱟᱱᱩᱥᱮᱨ ᱨᱮᱪᱚᱱ ᱛᱚᱱᱛᱨᱚ ᱮᱠ ᱡᱳᱲᱟ ᱵᱨᱤᱠᱠᱚ, ᱜᱚᱵᱤᱱᱤ, ᱮᱠᱴᱤ ᱢᱩᱛᱨᱟᱥᱚᱭ ᱳ ᱢᱩᱛᱨᱚᱱᱟᱞᱤ ᱱᱤᱭᱮ ᱜᱚᱴᱷᱤᱛᱚ᱾ ᱢᱟᱱᱩᱥᱮᱨ ᱨᱮᱪᱚᱱ ᱛᱚᱱᱛᱨᱚ ᱮᱠ ᱡᱳᱲᱟ ᱵᱨᱤᱠᱠᱚ, ᱜᱚᱵᱤᱱᱤ, ᱮᱠᱴᱤ ᱢᱩᱛᱨᱟᱥᱚᱭ ᱳ ᱢᱩᱛᱨᱚᱱᱟᱞᱤ ᱱᱤᱭᱮ ᱜᱚᱴᱷᱤᱛᱚ᱾ ᱛᱟᱦᱞᱮ ᱱᱚᱣᱟ ᱪᱷᱚᱵᱤ ᱱᱟᱥᱮ ᱵᱚᱱ ᱧᱮᱞ ᱞᱮᱜᱮ᱾ ᱱᱚᱣᱟ ᱵᱨᱤᱠᱠᱚ ᱵᱚᱱ ᱧᱮᱞ ᱧᱟᱢ ᱮᱫᱟ, ᱱᱚᱜᱼᱚ ᱱᱤᱠᱤᱱ ᱫᱚ ᱵᱨᱤᱠᱠᱚ ᱠᱟᱱᱟ, ᱦᱮᱸ ᱥᱮ? ᱛᱟᱯᱚᱨᱮ ᱜᱚᱵᱤᱱᱤ, ᱱᱚᱜᱼᱚᱭ ᱱᱟᱞᱤ ᱢᱚᱛᱚ, ᱱᱟᱞᱤ ᱞᱮᱠᱟ ᱡᱟᱦᱟᱸ ᱦᱮᱡ ᱠᱟᱱ, ᱡᱟᱦᱟᱸ ᱱᱟᱞᱤ ᱞᱮᱠᱟ ᱱᱚᱜᱼᱚᱭ ᱦᱮᱡ ᱠᱟᱱ, ᱱᱚᱣᱟ ᱫᱚ ᱦᱩᱭᱩᱜ ᱠᱟᱱᱟ ᱜᱚᱵᱤᱱᱤ᱾ ᱟᱨ ᱱᱚᱜᱼᱚᱭ ᱱᱤᱛᱚᱜ ᱫᱚ ᱢᱩᱛᱨᱟᱥᱚᱭ, ᱟᱨ ᱱᱚᱜᱼᱚᱭ ᱱᱤᱛᱚᱜ ᱢᱩᱛᱨᱚ ᱱᱟᱞᱤ, ᱱᱚᱜᱼᱚ ᱱᱤᱭᱟᱹ ᱠᱚᱫᱚ ᱦᱩᱭᱩᱜ ᱠᱟᱱᱟ, ᱱᱚᱣᱟ ᱜᱮ ᱦᱩᱭᱩᱜ ᱠᱟᱱᱟ ᱨᱮᱪᱚᱱ ᱛᱚᱱᱛᱨᱚ᱾ ᱵᱨᱤᱠᱠᱚ, ᱜᱚᱵᱤᱱᱤ, ᱢᱩᱛᱨᱟᱥᱚᱭ, ᱢᱩᱛᱨᱚ ᱱᱟᱞᱤ, ᱱᱚᱣᱟ ᱫᱚ ᱦᱩᱭᱩᱜ ᱠᱟᱱᱟ ᱨᱮᱪᱚᱱ ᱛᱚᱱᱛᱨᱚ᱾ ᱛᱟᱦᱞᱮ ᱵᱚᱱ ᱧᱮᱞ ᱮᱫᱟ ᱢᱚᱦᱟᱥᱤᱨᱟ, ᱢᱚᱦᱟᱫᱷᱚᱢᱚᱱᱤ, ᱛᱟᱦᱞᱮ ᱦᱨᱤᱫᱯᱤᱱᱰᱚ ᱫᱚ ᱱᱚᱜᱼᱚᱭ ᱱᱚᱰᱮ ᱜᱮ, ᱦᱮᱸ ᱥᱮ? ᱱᱚᱜᱼᱚᱭ ᱱᱚᱰᱮ ᱜᱮ ᱛᱟᱦᱞᱮ ᱦᱨᱤᱫᱯᱤᱱᱰᱚ ᱫᱚ ᱛᱟᱦᱮᱸ ᱠᱟᱱᱟ᱾ ᱛᱟᱦᱞᱮ ᱵᱚᱱ ᱧᱮᱞ ᱞᱮᱜᱮ ᱯᱩᱭᱞᱩ ᱨᱮ ᱵᱨᱤᱠᱠᱚ᱾ ᱵᱨᱤᱠᱠᱚ ᱚᱵᱚᱥᱛᱷᱟᱱ ᱫᱚ ᱚᱠᱟᱨᱮ? ᱚᱵᱚᱥᱛᱷᱟᱱ ᱫᱚ ᱦᱩᱭᱩᱜ ᱠᱟᱱᱟ ᱵᱨᱤᱠᱠᱚ ᱫᱩᱴᱤ ᱩᱫᱚᱨ ᱜᱚᱦᱚᱨᱮᱨ ᱠᱚᱴᱤ ᱚᱧᱪᱚᱞᱮᱨ ᱢᱮᱨᱩᱫᱚᱱᱰᱮᱨ ᱫᱩᱯᱟᱥᱮ, ᱢᱮᱨᱩᱫᱚᱱᱰᱮᱨ ᱫᱩᱯᱟᱥᱮ ᱯᱮᱨᱤᱴᱳᱱᱤᱭᱟᱢ ᱯᱚᱨᱫᱟ, ᱢᱮᱨᱩᱫᱚᱱᱰᱮᱨ ᱫᱩᱯᱟᱥᱮ, ᱢᱮᱨᱩᱫᱚᱱᱰᱮ ᱫᱚ ᱱᱚᱰᱮ ᱫᱩᱯᱟᱥᱮ ᱯᱮᱨᱤᱴᱳᱱᱤᱭᱟᱢ ᱯᱚᱨᱫᱟᱨ ᱱᱤᱪᱮ, ᱯᱮᱨᱤᱴᱳᱱᱤᱭᱟᱢ ᱯᱚᱨᱫᱟᱨ ᱱᱤᱪᱮ ᱚᱵᱚᱥᱛᱷᱤᱛᱚ᱾ ᱛᱟᱨᱯᱚᱨᱮ ᱵᱨᱤᱠᱠᱮᱨ ᱚᱫᱽᱫᱷᱚᱭᱚᱱᱠᱮ, ᱵᱨᱤᱠᱠᱚ ᱚᱱᱟᱜᱮ ᱤᱝᱨᱮᱡᱤ ᱫᱚ ᱡᱟᱦᱟᱸ ᱠᱚ ᱢᱮᱛᱟᱜ ᱠᱟᱱᱟ ᱠᱤᱰᱱᱤ, ᱵᱨᱤᱠᱠᱮᱨ ᱚᱫᱽᱫᱷᱚᱭᱚᱱᱠᱮ ᱠᱤ ᱵᱚᱞᱟ ᱦᱚᱭ? ᱵᱨᱤᱠᱠᱮᱨ ᱚᱫᱽᱫᱷᱚᱭᱚᱱᱠᱮ ᱠᱤ ᱵᱚᱞᱟ ᱦᱚᱭ? ᱢᱟᱱᱮ ᱥᱴᱟᱰᱤ ᱚᱯᱷ ᱠᱤᱰᱱᱤ᱾ ᱵᱨᱤᱠᱠᱮ ᱚᱫᱷᱭᱚᱭᱚᱱ ᱫᱚᱠᱚ ᱢᱮᱛᱟᱜ ᱠᱟᱱᱟ ᱱᱮᱯᱷᱨᱳᱞᱚᱡᱤ᱾ ᱵᱨᱤᱠᱠᱮ ᱚᱫᱷᱭᱚᱭᱚᱱ ᱫᱚ ᱛᱟᱦᱚᱞᱮ ᱠᱚ ᱢᱮᱛᱟᱜ ᱠᱟᱱᱟ ᱱᱮᱯᱷᱨᱳᱞᱚᱡᱤ᱾ ᱟᱨ ᱠᱤᱰᱱᱤ ᱥᱚᱢᱯᱚᱨᱠᱤᱛ ᱥᱮ ᱵᱨᱤᱠᱠᱚ ᱥᱚᱢᱯᱚᱨᱠᱤᱛ ᱵᱤᱥᱮᱥᱚᱜᱽᱜᱚ ᱠᱮ ᱠᱤ ᱵᱚᱞᱟ ᱦᱚᱭ? ᱱᱮᱯᱷᱨᱳᱞᱚᱡᱤᱥᱴ᱾ ᱡᱟᱦᱟᱸ ᱫᱚ ᱵᱤᱥᱮᱥᱚᱜᱽᱜᱚ ᱠᱚ ᱛᱟᱦᱮᱱᱟ ᱠᱤᱰᱱᱤ ᱥᱚᱢᱯᱚᱨᱠᱤᱛ, ᱩᱱᱠᱩ ᱫᱚᱠᱚ ᱢᱮᱛᱟ ᱠᱚ ᱠᱟᱱᱟ ᱱᱮᱯᱷᱨᱳᱞᱚᱡᱤᱥᱴ᱾ ᱟᱨ ᱵᱨᱤᱠᱠᱚ ᱨᱮᱱᱟᱜ ᱠᱟᱹᱢᱤ ᱫᱚ ᱪᱮᱫ? ᱵᱨᱤᱠᱠᱚ ᱨᱮᱱᱟᱜ ᱠᱟᱹᱢᱤ ᱫᱚ ᱦᱩᱭᱩᱜ ᱠᱟᱱᱟ ᱢᱩᱛᱨᱚ ᱩᱛᱯᱚᱱᱱᱚ ᱠᱚᱨᱟ᱾ ᱵᱨᱤᱠᱠᱚ ᱨᱮᱱᱟᱜ ᱠᱟᱹᱢᱤ ᱫᱚ ᱦᱩᱭᱩᱜ ᱠᱟᱱᱟ ᱢᱩᱛᱨᱚ ᱩᱛᱯᱚᱱᱱᱚ ᱠᱚᱨᱟ᱾ ᱯᱨᱚᱫᱷᱟᱱ ᱨᱮᱪᱚᱱ ᱚᱝᱜᱚ ᱦᱩᱭᱩᱜ ᱠᱟᱱᱟ, ᱢᱟᱱᱩᱥᱮᱨ ᱯᱨᱚᱫᱷᱟᱱ ᱨᱮᱪᱚᱱ ᱚᱝᱜᱚ ᱦᱩᱭᱩᱜ ᱠᱟᱱᱟ, ᱢᱟᱱᱩᱥᱮᱨ ᱯᱨᱚᱫᱷᱟᱱ ᱨᱮᱪᱚᱱ ᱚᱝᱜᱚ ᱫᱚ ᱦᱩᱭᱩᱜ ᱠᱟᱱᱟ ᱮᱠ ᱡᱚᱲᱟ ᱵᱨᱤᱠᱠᱚ᱾ ᱱᱚᱜᱼᱚ ᱱᱤᱭᱟᱹ ᱠᱚᱜᱮ ᱤᱢᱯᱚᱨᱴᱮᱱᱴ ᱱᱚᱰᱮ ᱠᱷᱚᱱ ᱫᱚ᱾ বৃক্ক দুটি দেখতে অনেকটা শিম বীজের মতো। শিম বীজ মানে ᱪᱮᱫ? ᱞᱟᱹᱭ ᱯᱮ ᱥᱮ᱾ ᱢᱟᱞᱦᱟᱱ᱾ ᱦᱮᱸ, ᱢᱟᱞᱦᱟᱱ ᱡᱟᱝ ᱞᱮᱠᱟ᱾ ᱱᱚᱣᱟ ᱵᱨᱤᱠᱠᱚ ᱫᱚ ᱪᱷᱚᱵᱤ ᱨᱮᱵᱚᱱ ᱧᱮᱞ ᱧᱟᱢ ᱜᱮᱭᱟ, ᱚᱱᱠᱟ ᱜᱮ ᱧᱮᱞ ᱧᱟᱢᱚᱜ ᱠᱟᱱᱟ, ᱦᱮᱸ ᱥᱮ? ᱢᱟᱞᱦᱟᱱ ᱡᱟᱝ ᱞᱮᱠᱟ ᱱᱚᱣᱟ ᱫᱚ ᱫᱮᱠᱷᱛᱮ᱾ ᱛᱚ ᱠᱚᱥᱪᱮᱱ ᱨᱮ ᱱᱚᱝᱠᱟ ᱦᱮᱡ ᱫᱟᱲᱮᱭᱟᱜᱼᱟ, ᱵᱨᱤᱠᱠᱚ ᱫᱚ ᱪᱮᱫ ᱞᱮᱠᱟ ᱧᱮᱞᱛᱮ? ᱥᱮ শিম বীজের মতো দেখতে মানুষের কোন অঙ্গটি, ᱱᱚᱜᱼᱚᱭ ᱱᱚᱝᱠᱟ ᱵᱷᱟᱵᱮ ᱦᱚᱸ, ᱢᱟᱱᱮ ᱡᱟᱦᱟᱸ ᱞᱮᱠᱟ ᱟᱹᱪᱩᱨ ᱠᱟᱛᱮ ᱠᱚ ᱮᱢ ᱫᱟᱲᱮᱭᱟᱜᱼᱟ ᱟᱨᱠᱤ, ᱮᱢ ᱞᱮᱠᱷᱟᱱ ᱜᱮ ᱱᱮᱛᱟᱨ ᱫᱚ᱾ ᱟᱨ ᱡᱮᱦᱮᱛᱩ ᱱᱮᱛᱟᱨ ᱫᱚ ᱠᱚᱢᱯᱤᱴᱤᱥᱚᱱ ᱠᱚ ᱵᱟᱹᱲᱛᱤ ᱪᱟᱞᱟᱜ ᱠᱟᱱᱟ, ᱠᱚᱥᱪᱮᱱ ᱱᱚᱝᱠᱟ ᱟᱹᱪᱩᱨ ᱟᱹᱪᱩᱨ ᱠᱚ ᱮᱢᱟᱜ ᱜᱮᱭᱟ᱾ ᱢᱟᱱᱮ ᱦᱚᱭᱛᱳ ᱠᱚᱢᱚᱱ ᱠᱚᱥᱪᱮᱱ ᱡᱚᱛᱚ ᱠᱚ ᱯᱟᱲᱦᱟᱣ ᱫᱟ ᱥᱮ, ᱦᱚᱭᱛᱳ ᱚᱣᱟᱱ ᱞᱟᱭᱱᱟᱨ ᱠᱚᱥᱪᱮᱱ ᱠᱚ ᱠᱚᱨᱟᱣ ᱫᱟ, ᱚᱣᱟᱱ ᱞᱟᱭᱱᱟᱨ ᱠᱚᱥᱪᱮᱱ ᱟᱱᱥᱟᱨ ᱠᱚ ᱯᱟᱲᱦᱟᱣ ᱤᱫᱤ ᱠᱟᱜ ᱠᱟᱱᱟ᱾ ᱱᱚᱝᱠᱟ ᱫᱚ ᱦᱚᱭᱛᱳ ᱡᱚᱛᱚ ᱦᱚᱲ ᱫᱚ ᱵᱟᱠᱚ ᱯᱟᱲᱦᱟᱣ ᱫᱟ ᱱᱚᱝᱠᱟ ᱛᱷᱤᱭᱳᱨᱤ ᱠᱞᱟᱥ ᱫᱚ ᱥᱮ ᱴᱚᱯᱤᱠ ᱣᱟᱭᱤᱡ ᱫᱚ᱾ ᱟᱨ ᱴᱚᱯᱤᱠ ᱣᱟᱭᱤᱡ ᱡᱩᱫᱤ ᱵᱟᱢ ᱯᱟᱲᱦᱟᱣ ᱠᱟᱜᱼᱟ, ᱱᱚᱣᱟ ᱠᱚ ᱩᱛᱛᱚᱨ ᱫᱚ ᱵᱟᱢ ᱮᱢ ᱫᱟᱲᱮᱭᱟᱜᱼᱟ᱾ ᱱᱚᱜᱼᱚ ᱱᱤᱭᱟᱹ ᱜᱮ ᱢᱤᱫᱴᱮᱱ ᱚᱣᱟᱱ ᱞᱟᱭᱱᱟᱨ ᱥᱮ MCQ ᱥᱮ ᱴᱚᱯᱤᱠ ᱵᱮᱥ ᱯᱟᱲᱦᱟᱣ ᱨᱮᱱᱟᱜ ᱫᱚ ᱯᱟᱨᱛᱷᱚᱠᱠᱚ ᱫᱚ᱾ ᱛᱟᱦᱚᱞᱮ ᱱᱚᱣᱟ ᱵᱨᱤᱠᱠᱚ ᱨᱮᱱᱟᱜ ᱳᱡᱚᱱ ᱫᱚ ᱦᱩᱭᱩᱜ ᱠᱟᱱᱟ ᱯᱩᱨᱩᱥ ᱫᱮᱦᱮ 150 ᱜᱨᱟᱢ ᱟᱨ ᱥᱛᱨᱤ ᱫᱮᱦᱚ ᱨᱮᱫᱚ 135 ᱜᱨᱟᱢ᱾ প্রতিটি বৃক্ক বৃক্কীয় ক্যাপসুল, প্রতিটি বৃক্ক বৃক্কীয় ক্যাপসুল দ্বারা পরিবেষ্টিত থাকে, আর বাইরের স্তরটিকে কর্টেক্স এবং ভেতরের স্তরটিকে মেডুলা বলা হয়। তাহলে বৃক্ক ᱨᱮᱱᱟᱜ ᱟᱵᱚᱨᱚᱱ, ᱵᱨᱤᱠᱠᱮᱨ ᱟᱵᱚᱨᱚᱱᱠᱮ ᱠᱤ ᱵᱚᱞᱟ ᱦᱚᱭ? ᱞᱟᱹᱭ ᱯᱮᱥᱮ᱾ বৃক্কের আবরণকে কে বলা? হ্যাঁ, ᱵᱨᱤᱠᱠᱮᱨ ᱟᱵᱚᱨᱚᱱ, ᱵᱨᱤᱠᱠᱮᱨ ᱟᱵᱚᱨᱚᱱ ᱫᱚᱠᱚ ᱢᱮᱛᱟᱜ ᱠᱟᱱᱟ ᱵᱨᱤᱠᱠᱤᱭᱚ ᱠᱮᱯᱥᱩᱞ᱾ ᱦᱮᱸ, ᱵᱨᱤᱠᱠᱤᱭᱚ ᱠᱮᱯᱥᱩᱞ ᱛᱟᱦᱮᱱᱟ ᱠᱤᱝᱵᱟ ᱥᱩᱫᱷᱩ ᱠᱮᱯᱥᱩᱞ ᱦᱚᱸ ᱛᱟᱦᱮᱱ ᱜᱮᱭᱟ᱾ ᱦᱮᱸ, ᱵᱨᱤᱠᱠᱚ ᱨᱮᱱᱟᱜ ᱟᱵᱚᱨᱚᱱ ᱚᱱᱟ ᱫᱚ᱾ ᱛᱟᱨᱯᱚᱨᱮ ᱢᱮᱱᱫᱟ ᱵᱟᱭᱨᱮᱨ স্তরটিকে, ᱱᱚᱣᱟ ᱠᱮᱯᱥᱩᱞ ᱨᱮᱱᱟᱜ ᱵᱟᱭᱨᱮᱨ স্তরটিকে, ᱱᱚᱜᱼᱚᱭ ᱱᱚᱰᱮ ᱧᱮᱞ ᱯᱮ, ᱮᱭ ᱡᱮ ᱠᱮᱯᱥᱩᱞ, ᱱᱚᱣᱟ ᱵᱟᱭᱨᱮᱨ স্তর, ᱱᱚᱣᱟ ᱵᱟᱭᱨᱮ ᱨᱮᱱᱟᱜ স্তর, ᱱᱚᱣᱟ ᱠᱮᱯᱥᱩᱞ ᱨᱮᱱᱟᱜ ᱦᱚᱸ ᱵᱟᱭᱨᱮᱨ স্তর, বাইরের স্তরটিকে কর্টেক্স এবং ভেতরের স্তরকে মেডুলা বলা হয়। ᱢᱟᱱᱮ ᱚᱱᱟ ᱵᱷᱤᱛᱤᱨ ᱨᱮᱱᱟᱜ, ᱚᱱᱟ ᱵᱮᱥᱴᱤᱛᱚ ᱠᱮᱯᱥᱩᱞ ᱫᱟᱨᱟ ᱯᱚᱨᱤᱵᱮᱥᱴᱤᱛᱚ ᱛᱟᱦᱮᱱ ᱠᱟᱱᱟ, ᱟᱨ ᱵᱟᱭᱨᱮᱨ স্তরকে কর্টেক্স এবং ভেতরের স্তরকে মেডুলা বলা হয়। ᱛᱟᱨᱯᱚᱨᱮ ᱵᱚᱱ ᱧᱮᱞᱟ ᱜᱚᱵᱤᱱᱤ᱾ ᱵᱨᱤᱠᱠᱚ ᱫᱚᱵᱚᱱ ᱧᱮᱞ ᱠᱮᱫᱟ, ᱱᱤᱛ ᱫᱚᱵᱚᱱ ᱧᱮᱞᱟ ᱜᱚᱵᱤᱱᱤ᱾ ᱵᱨᱤᱠᱠᱚ ᱨᱮᱱᱟᱜ ᱱᱚᱰᱮ ᱪᱷᱚᱵᱤ, ᱜᱚᱵᱤᱱᱤ᱾ ᱟᱪᱪᱷᱟ, ᱜᱚᱵᱤᱱᱤ ᱫᱚ ᱱᱚᱰᱮ ᱵᱚᱱ ᱧᱮᱞ ᱞᱮᱠᱷᱟᱱ ᱱᱚᱜᱼᱚᱭ ᱡᱟᱦᱟᱸ ᱫᱚ ᱵᱨᱤᱠᱠᱚ ᱠᱷᱚᱱ ᱜᱮ ᱦᱮᱡ ᱠᱟᱱᱟ ᱞᱟᱛᱟᱨ ᱨᱮ, ᱢᱩᱛᱨᱟᱥᱚᱭ, ᱢᱩᱛᱨᱚᱱᱟᱞᱤ᱾ ᱛᱟᱦᱞᱮ ᱜᱚᱵᱤᱱᱤ, প্রতিটি বৃক্কের হাইলাম অঞ্চল থেকে, ᱯᱨᱚᱛᱤᱴᱤ ᱵᱨᱤᱠᱠᱮᱨ ᱦᱟᱭᱞᱟᱢ, ᱦᱟᱭᱞᱟᱢ ᱫᱚᱵᱚᱱ ᱧᱮᱞ ᱧᱟᱢ ᱮᱫᱟ ᱚᱠᱟᱴᱷᱮᱱ? ᱱᱚᱜᱼᱚᱭ ᱱᱚᱰᱮ ᱦᱟᱭᱞᱟᱢ ᱚᱧᱪᱚᱞ ᱠᱷᱚᱱ ᱡᱟᱦᱟᱸ ᱯᱨᱚᱛᱤᱴᱤ ᱵᱨᱤᱠᱠᱮᱨ ᱦᱟᱭᱞᱟᱢ ᱚᱧᱪᱚᱞ ᱛᱷᱮᱠᱮ ᱡᱮ ᱱᱟᱞᱤ ᱢᱩᱛᱨᱟᱥᱚᱭ ᱯᱚᱨᱡᱚᱱᱛᱚ ᱵᱤᱥᱛᱨᱤᱛᱚ ᱛᱷᱟᱠᱮ, ᱱᱚᱣᱟ ᱱᱟᱞᱤ ᱨᱮᱱᱟᱜ ᱫᱚᱭᱨᱜᱷᱚ ᱫᱚ ᱦᱩᱭᱩᱜ ᱠᱟᱱᱟ ᱢᱩᱛᱨᱟᱥᱚᱭ ᱯᱚᱨᱡᱚᱱᱛᱚ ᱵᱤᱥᱛᱨᱤᱛᱚ ᱛᱷᱟᱠᱮ ᱛᱟᱠᱮ ᱜᱚᱵᱤᱱᱤ ᱵᱚᱞᱮ᱾ ᱱᱚᱣᱟ ᱱᱟᱞᱤ ᱨᱮᱱᱟᱜ ᱥᱮ ᱱᱚᱣᱟ ᱜᱚᱵᱤᱱᱤ ᱨᱮᱱᱟᱜ ᱫᱚᱭᱨᱜᱷᱚ ᱫᱚ ᱦᱩᱭᱩᱜ ᱠᱟᱱᱟ 25 ᱠᱷᱚᱱ 30 ᱥᱮᱢᱤ, 25 ᱠᱷᱚᱱ 30 ᱥᱮᱢᱤ᱾ ᱛᱟᱨᱯᱚᱨᱮ ᱵᱚᱱ ᱧᱮᱞᱟ ᱢᱩᱛᱨᱟᱥᱚᱭ᱾ ᱛᱟᱨᱯᱚᱨᱮ ᱵᱚᱱ ᱧᱮᱞᱟ ᱢᱩᱛᱨᱟᱥᱚᱭ᱾ ᱪᱷᱚᱵᱤ ᱨᱮᱵᱚᱱ ᱧᱮᱞ ᱞᱮᱫᱟ, এটি শ্রোণিগহ্বরে অবস্থিত পেশিময় থলি বিশেষ। ᱱᱚᱣᱟ ᱫᱚ ᱛᱷᱩᱞᱤ ᱞᱮᱠᱟ ᱚᱸᱰᱮ ᱵᱚᱱ ᱧᱮᱞ ᱠᱮᱫᱟ, ᱦᱮᱸ ᱥᱮ? ᱛᱷᱩᱞᱤ ᱵᱤᱥᱮᱥ, ᱱᱟᱥᱮᱱᱟᱜ ᱤᱧ ᱟᱨᱚᱧ ᱩᱫᱩᱜ ᱟᱯᱮ ᱜᱮ᱾ ᱱᱚᱣᱟ ᱫᱚ ᱦᱩᱭᱩᱜ ᱠᱟᱱᱟ ᱢᱩᱛᱨᱟᱥᱚᱭ᱾ ᱱᱚᱜᱼᱚᱭ ᱵᱚᱱ ᱧᱮᱞ ᱧᱟᱢ ᱮᱫᱟ ᱱᱚᱜᱼᱚ ᱱᱤᱭᱟᱹᱴᱟᱜ, ᱦᱮᱸ, ᱛᱷᱩᱞᱤ ᱞᱮᱠᱟᱱ ᱚᱝᱥᱚ᱾ ᱛᱟᱦᱞᱮ ᱚᱱᱟ ᱫᱚ ᱛᱷᱚᱞᱤ ᱵᱤᱥᱮᱥ᱾ ᱛᱟᱨᱯᱚᱨᱮ এর দুপাশে গভিনী সংযুক্ত থাকে, এর দুপাশে গভিনী সংযুক্ত থাকে। এর শেষ ভাগ থেকে মূত্রনালী, ᱱᱚᱣᱟ ᱨᱮᱱᱟᱜ ᱢᱩᱪᱟᱹᱫ ᱠᱷᱚᱱ ᱢᱩᱛᱨᱚᱱᱟᱞᱤ ᱯᱚᱨᱡᱚᱱᱛᱚ, ᱮᱨ শেষ ভাগ থেকে মূত্রনালী নির্গত হয়েছে। ᱱᱚᱣᱟ ᱨᱮᱱᱟᱜ শেষ ভাগ ᱨᱮᱫᱚ ᱢᱩᱛᱨᱚᱱᱟᱞᱤ ᱱᱤᱨᱜᱚᱛᱚ ᱟᱠᱟᱱᱟ᱾ মূত্রাশয়ের মধ্যে সাময়িকভাবে জমা থাকে, মূত্রাশয়ের মধ্যে মূত্র, ᱱᱚᱣᱟ ᱢᱩᱛᱨᱟᱥᱚᱭ ᱢᱚᱫᱽᱫᱷᱮ, ᱱᱚᱣᱟ ᱛᱷᱩᱞᱤ ᱚᱝᱥᱚ ᱨᱮ, মূত্রাশয়ের মধ্যে মূত্র সাময়িকভাবে জমা থাকে। আর পুরুষের মূত্রথলিতে, পুরুষের মূত্রথলিতে 800 মিলিলিটার, 800 মিলিলিটার মূত্র জমা থাকতে পারে। আর স্ত্রীর মূত্রথলিতে 500 মিলিলিটার, 500 মিলিলিটার মূত্র জমা থাকতে পারে। ᱱᱚᱣᱟ ᱠᱚᱦᱚᱸ ᱠᱚᱥᱪᱮᱱ ᱨᱮ ᱦᱮᱡ ᱫᱟᱲᱮᱭᱟᱜᱼᱟ᱾ ᱱᱚᱣᱟ ᱠᱚᱫᱚ ᱵᱟᱹᱲᱛᱤ ᱠᱟᱭᱛᱮ ᱚᱱᱟᱧ ᱞᱟᱹᱭ ᱠᱟᱜ ᱯᱮᱭᱟ, ᱨᱮᱞ ᱠᱚᱨᱮᱱᱟᱜ ᱥᱮ ᱥᱮᱱᱴᱨᱟᱞ ᱠᱚᱨᱮᱱᱟᱜ, ᱡᱟᱦᱟᱸ ᱫᱚ ᱮᱠᱴᱩ ᱰᱤᱯ ᱞᱮᱵᱮᱞ ᱠᱚᱥᱪᱮᱱ ᱠᱚ ᱮᱢᱟ, ᱱᱚᱣᱟ ᱠᱚᱫᱚ ᱯᱚᱭᱮᱱᱴ ᱨᱮᱱᱟᱜ ᱠᱚᱥᱪᱮᱱ ᱠᱟᱱᱟ᱾ WP KP ᱠᱚᱨᱮ ᱱᱚᱣᱟ ᱠᱚᱫᱚ ᱩᱱᱟᱹᱜ ᱡᱚᱴᱤᱞ ᱫᱚ ᱵᱟᱠᱚ ᱮᱢᱟ᱾ ᱛᱟᱯᱚᱨᱮ মূত্রের রং হলুদ হয়, ᱪᱮᱫ ᱠᱟᱨᱚᱱ ᱛᱮ ᱢᱩᱛᱨᱮᱨ ᱨᱚᱝ ᱦᱚᱞᱩᱫᱚᱜᱼᱟ? ᱤᱭᱩᱨᱳᱠᱨᱳᱢ, ᱤᱭᱩᱨᱳᱠᱨᱳᱢ ᱨᱚᱧᱡᱚᱠ ᱛᱟᱦᱮᱱᱟ, ᱚᱱᱟ ᱤᱭᱩᱨᱳᱠᱨᱳᱢ ᱠᱷᱟᱹᱛᱤᱨ ᱛᱮ ᱢᱩᱛᱨᱮᱨ ᱨᱚᱝ ᱫᱚ ᱦᱚᱞᱩᱫᱚᱜᱼᱟ᱾ মূত্রে গন্ধ হয়, ᱢᱩᱛᱨᱮ ᱜᱚᱱᱫᱷᱚ ᱦᱩᱭᱩᱜᱼᱟ ᱪᱮᱫ ᱠᱟᱨᱚᱱ ᱛᱮ? ᱮᱢᱳᱱᱤᱭᱟ ᱠᱟᱨᱚᱱ ᱛᱮ᱾ ᱛᱟᱨᱯᱚᱨᱮ ᱵᱚᱱ ᱧᱮᱞᱟ ᱢᱩᱛᱨᱚᱱᱟᱞᱤ᱾ এটি মূত্রাশয় থেকে নির্গত হয়েছে, আর মূত্রাশয় থেকে মূত্র এই নালীর মাধ্যমে দেহের বাইরে বেরিয়ে আসে। ᱱᱚᱜᱼᱚ ᱱᱤᱭᱟᱹ ᱵᱨᱤᱠᱠᱚ ᱨᱮᱱᱟᱜ ᱠᱟᱹᱢᱤ ᱫᱚ᱾ ᱵᱨᱤᱠᱠᱚ ᱠᱷᱚᱱ ᱦᱮᱡ ᱮᱱᱟ ᱜᱳᱵᱤᱱᱤ ᱛᱮ, ᱜᱳᱵᱤᱱᱤ ᱠᱷᱚᱱ ᱢᱩᱛᱨᱟᱥᱚᱭ, ᱢᱩᱛᱨᱟᱥᱚᱭ ᱠᱷᱚᱱ ᱢᱩᱛᱨᱚ ᱱᱟᱞᱤ, ᱱᱚᱝᱠᱟ ᱵᱷᱟᱵᱮ ᱱᱚᱣᱟ ᱫᱚ ᱵᱟᱭᱨᱮ ᱵᱮᱨᱤᱭᱮ ᱟᱥᱮ᱾ ᱛᱟᱦᱞᱮ ᱱᱚᱣᱟ ᱜᱮ ᱦᱩᱭᱩᱜ ᱠᱟᱱᱟ ᱨᱮᱪᱚᱱ ᱛᱚᱱᱛᱨᱚ᱾ ᱛᱟᱨᱯᱚᱨᱮ ᱱᱚᱰᱮ ᱟᱨ ᱢᱤᱫᱴᱮᱱ ᱤᱢᱯᱚᱨᱴᱮᱱᱴ ᱡᱤᱱᱤᱥ ᱢᱮᱱᱟᱜᱼᱟ, ᱱᱮᱯᱷᱨᱚᱱ, ᱢᱟᱱᱚᱵ ᱫᱮᱦᱮ ᱱᱮᱯᱷᱨᱚᱱ᱾ ᱱᱮᱯᱷᱨᱚᱱ ᱫᱚ ᱛᱟᱦᱞᱮ ᱚᱠᱟ ᱠᱟᱱᱟ ᱞᱟᱹᱭ ᱯᱮ ᱥᱮ ᱱᱟᱥᱮᱱᱟᱜ? ᱱᱮᱯᱷᱨᱚᱱ ᱫᱚ ᱠᱟᱱᱟ, নেফ্রন হলো বৃক্কের গঠনমূলক ও কার্যমূলক একক। নেফ্রন হলো বৃক্কের গঠনমূলক ও কার্যমূলক একক। ᱜᱚᱴᱷᱚᱱᱜᱚᱛᱚ ᱥᱮ ᱠᱟᱨᱡᱚᱜᱚᱛᱚ ᱮᱠᱚᱠ ᱫᱚ ᱦᱩᱭᱩᱜ ᱠᱟᱱᱟ ᱱᱮᱯᱷᱨᱚᱱ᱾ ᱵᱨᱤᱠᱠᱚ ᱨᱮᱱᱟᱜ ᱜᱚᱴᱷᱚᱱᱜᱚᱛᱚ ᱥᱮ ᱠᱟᱨᱡᱚᱜᱚᱛᱚ ᱮᱠᱚᱠ ᱫᱚ ᱦᱩᱭᱩᱜ ᱠᱟᱱᱟ ᱱᱮᱯᱷᱨᱚᱱ᱾ মানুষের প্রতিটি বৃক্কে, মানুষের প্রতিটি বৃক্কে, মানুষের প্রতিটি বৃক্কে ᱢᱟᱱᱮ ᱵᱟᱨᱭᱟ ᱵᱨᱤᱠᱠᱚ ᱢᱮᱱᱟᱜᱼᱟ, ᱦᱮᱸ ᱥᱮ? ᱠᱤᱰᱱᱤ ᱢᱮᱱᱟᱜᱼᱟ ᱵᱟᱨᱭᱟ᱾ মানুষের প্রতিটি বৃক্কে প্রায় 10 লক্ষ নেফ্রন থাকে, 10 লক্ষ নেফ্রন ᱛᱟᱦᱮᱱᱟ, 10 লক্ষ ᱠᱟᱛᱮ ᱯᱨᱚᱛᱤᱴᱤ᱾ মানুষের প্রতিটি বৃক্কে প্রায় 10 লক্ষ নেফ্রন থাকে। নেফ্রনের গঠনগত অংশ, ᱱᱚᱣᱟ ᱫᱚᱧ ᱞᱟᱹᱭ ᱟᱯᱮ ᱠᱟᱱᱟ, ᱱᱮᱯᱷᱨᱚᱱᱮᱨ ᱜᱚᱴᱷᱚᱱᱜᱚᱛᱚ ᱚᱝᱥᱚ, ᱱᱚᱣᱟ ᱫᱚ ᱦᱚᱭᱛᱚ ᱵᱟᱹᱲᱛᱤ ᱯᱟᱲᱦᱟᱣ ᱫᱚ ᱵᱟᱹᱧ ᱢᱮᱛᱟ ᱯᱮᱭᱟ᱾ ᱟᱨ ᱡᱟᱦᱟᱸᱭ ᱠᱚᱫᱚ ᱥᱮᱱᱴᱨᱟᱞ ᱨᱮᱱᱟᱜ ᱯᱮ ᱴᱟᱨᱜᱮᱴ ᱫᱟ, ᱩᱱᱠᱩ ᱫᱚ ᱱᱚᱜᱼᱚ ᱱᱤᱭᱟᱹ ᱵᱷᱤᱛᱤᱨ ᱨᱮᱱᱟᱜ ᱯᱟᱲᱦᱟᱣ ᱯᱮ, ᱱᱮᱯᱷᱨᱚᱱᱮᱨ ᱜᱚᱴᱷᱚᱱᱜᱚᱛᱚ ᱚᱝᱥᱚ᱾ ᱟᱨ ᱡᱟᱦᱟᱸᱭ ᱫᱚ WP KP ᱞᱟᱹᱜᱤᱫ, ᱩᱱᱟᱹᱜ ᱜᱟᱱ ᱫᱚ ᱯᱟᱲᱦᱟᱣ ᱨᱮᱱᱟᱜ ᱫᱚᱨᱠᱟᱨ ᱵᱟᱹᱱᱩᱜᱼᱟ ᱱᱚᱛᱮ ᱫᱚ, ᱦᱮᱸ᱾ ᱱᱮᱯᱷᱨᱚᱱᱮᱨ ᱜᱚᱴᱷᱚᱱᱜᱚᱛᱚ ᱚᱝᱥᱚ, ᱱᱮᱯᱷᱨᱚᱱᱮᱨ ᱯᱨᱚᱫᱷᱟᱱ ᱚᱝᱥᱚᱜᱩᱞᱤ ᱦᱚᱞᱚ ᱦᱩᱭᱩᱜ ᱠᱟᱱᱟ ᱱᱮᱯᱷᱨᱚᱱᱮᱨ ᱜᱚᱴᱷᱚᱱᱜᱚᱛᱚ ᱚᱝᱥᱚ᱾ ᱱᱮᱯᱷᱨᱚᱱᱮᱨ ᱯᱨᱚᱫᱷᱟᱱ ᱚᱝᱥᱚᱜᱩᱞᱤ ᱦᱚᱞᱚ, ᱢᱤᱫᱴᱮᱱ ᱫᱚ ᱦᱩᱭᱩᱜ ᱠᱟᱱᱟ ᱢᱮᱞᱯᱤᱡᱤᱭᱟᱱ ᱠᱚᱨᱯᱟᱥᱚᱞ, ᱟᱨ ᱢᱤᱫᱴᱮᱱ ᱫᱚ ᱦᱩᱭᱩᱜ ᱠᱟᱱᱟ ᱵᱨᱤᱠᱠᱤᱭᱚ ᱱᱟᱞᱤᱠᱟ, ᱟᱨ ᱢᱤᱫᱴᱮᱱ ᱫᱚ ᱦᱩᱭᱩᱜ ᱠᱟᱱᱟ ᱥᱚᱝᱜᱨᱟᱦᱤ ᱱᱟᱞᱤᱠᱟ᱾ ᱟᱸᱡᱚᱢ ᱧᱟᱢᱚᱜ ᱠᱟᱱᱟ ᱥᱮ ᱵᱟᱝ? ᱟᱸᱡᱚᱢᱚᱜ ᱠᱟᱱ ᱜᱮᱭᱟ ᱜᱚᱝᱠᱮ᱾ ᱦᱳᱭ᱾ ᱱᱚᱜᱼᱚᱭ ᱱᱟᱥᱮᱱᱟᱜ ᱱᱚᱰᱮ ᱫᱚ ᱮᱠᱴᱩ ᱧᱩᱛᱩᱢ ᱠᱚ ᱵᱟᱝ ᱫᱤᱥᱟᱹ ᱞᱮᱠᱟᱱᱟᱜ ᱢᱮᱱᱟᱜᱼᱟ᱾ ᱦᱮᱸ, ᱚᱱᱟ ᱦᱚᱛᱮᱡ ᱛᱮᱧ ᱢᱮᱛᱟ ᱠᱚ ᱠᱟᱱᱟ, ᱡᱟᱦᱟᱸᱭ ᱫᱚ ᱯᱟᱲᱦᱟᱣ ᱨᱮᱱᱟᱜ ᱤᱪᱪᱷᱟᱹ ᱢᱮᱱᱟᱜᱼᱟ, ᱡᱟᱦᱟᱸᱭ ᱫᱚ ᱥᱮᱱᱴᱨᱟᱞ ᱠᱚᱨᱮᱱᱟᱜ ᱴᱟᱨᱜᱮᱴ, ᱩᱱᱠᱩ ᱫᱚᱯᱮ ᱯᱟᱲᱦᱟᱣ ᱫᱟᱲᱮᱭᱟᱜᱼᱟ, ᱡᱟᱦᱟᱸ ᱫᱚ ᱨᱮᱞ ᱠᱚᱨᱮᱱᱟᱜ᱾ ᱦᱮᱸ, ᱛᱟᱯᱚᱨᱮ ᱯᱩᱭᱞᱩ ᱨᱮᱫᱚ ᱱᱮᱯᱷᱨᱚᱱᱮᱨ ᱜᱚᱴᱷᱚᱱᱜᱚᱛᱚ ᱚᱝᱥᱚ, ᱚᱸᱰᱮ ᱯᱮᱭᱟ ᱚᱝᱥᱚ ᱢᱮᱱᱟᱜᱼᱟ, ᱢᱤᱫᱴᱮᱱ ᱫᱚ ᱢᱮᱞᱯᱤᱡᱤᱭᱟᱱ ᱠᱚᱨᱯᱟᱥᱚᱞ, ᱟᱨ ᱢᱤᱫᱴᱮᱱ ᱫᱚ ᱵᱨᱤᱠᱠᱤᱭᱚ ᱱᱟᱞᱤᱠᱟ, ᱟᱨ ᱢᱤᱫᱴᱮᱱ ᱫᱚ ᱥᱚᱝᱜᱨᱟᱦᱤ ᱱᱟᱞᱤᱠᱟ᱾ ᱢᱮᱞᱯᱤᱡᱤᱭᱟᱱ ᱠᱚᱨᱯᱟᱥᱚᱞ ᱢᱮᱱᱫᱟ, এটি বৃক্কের কর্টেক্স স্তরে অবস্থিত নেফ্রনের সম্মুখ প্রান্ত। কর্টেক্স স্তরে অবস্থিত নেফ্রনের সম্মুখ প্রান্ত ম্যালপিজিয়ান কর্পাসল ᱫᱚ᱾ এটি দুটি অংশে বিভক্ত। ᱱᱚᱣᱟ ᱢᱮᱞᱯᱤᱡᱤᱭᱟᱱ ᱠᱚᱨᱯᱟᱥᱚᱞ ᱫᱚ ᱵᱟᱨᱭᱟ ᱚᱝᱥᱚ ᱨᱮ ᱦᱟᱹᱴᱤᱧ ᱟᱠᱟᱱᱟ᱾ ᱢᱤᱫᱴᱟᱝ ᱫᱚ ᱦᱩᱭᱩᱜ ᱠᱟᱱᱟ ᱵᱳᱢᱮᱱᱥ ᱠᱮᱯᱥᱩᱞ ᱟᱨ ᱢᱤᱫᱴᱮᱱ ᱫᱚ ᱜᱞᱳᱢᱮᱨᱩᱞᱟᱥ᱾ ᱛᱟᱨᱯᱚᱨᱮ ᱱᱚᱸᱰᱮ ᱠᱷᱚᱱ ᱫᱚ ᱤᱢᱯᱚᱨᱴᱮᱱᱴ ᱫᱚ ᱢᱮᱱᱟᱜᱼᱟ ᱜᱞᱳᱢᱮᱨᱩᱞᱟᱥ, ᱵᱳᱢᱮᱱᱥ ᱠᱮᱯᱥᱩᱞ ᱫᱚ ᱩᱱᱟᱹᱜ ᱤᱢᱯᱚᱨᱴᱮᱱᱴ ᱫᱚ ᱵᱟᱹᱱᱩᱜᱼᱟ, ᱚᱱᱟᱛᱮ ᱜᱞᱳᱢᱮᱨᱩᱞᱟᱥ ᱜᱤᱧ ᱱᱟᱥᱮᱱᱟᱜ ᱤᱧ ᱤᱭᱟᱹ ᱠᱟᱫᱟ᱾ গ্লোমেরুলাস ᱫᱚ ᱦᱩᱭᱩᱜ ᱠᱟᱱᱟ, এটি বোম্যানস ক্যাপসুলের মধ্যে অবস্থিত এক প্রকার রক্তজালক গুচ্ছ। রক্তজালক ᱡᱚᱠᱷᱚᱱ ᱛᱟᱦᱮᱱᱟ, ᱡᱩᱫᱤ ᱢᱮᱱᱟ ᱱᱮᱯᱷᱨᱚᱱᱮ ᱨᱚᱠᱛᱚᱡᱟᱞᱚᱠ ᱥᱮ ᱵᱨᱤᱠᱠᱮ ᱨᱚᱠᱛᱚᱡᱟᱞᱚᱠ, ᱛᱟᱦᱞᱮ ᱱᱚᱣᱟ ᱫᱚ ᱦᱩᱭᱩᱜᱼᱟ ᱜᱞᱳᱢᱮᱨᱩᱞᱟᱥ᱾ রক্তজালক গুচ্ছ অংশটি কোনটি? ᱛᱟᱦᱞᱮ ᱚᱱᱟ ᱫᱚ ᱦᱩᱭᱩᱜᱼᱟ ᱜᱞᱳᱢᱮᱨᱩᱞᱟᱥ᱾ ᱛᱟᱨᱯᱚᱨᱮ 2 ᱱᱚᱢᱵᱚᱨ ᱨᱮ ᱢᱮᱱᱟᱜᱼᱟ ᱵᱨᱤᱠᱠᱤᱭᱚ ᱱᱟᱞᱤᱠᱟ᱾ বৃক্কীয় নলিকা, এটি ম্যালপিজিয়ান কর্পাসলের পরবর্তী, ম্যালপিজিয়ান কর্পাসলের পরবর্তী প্রায় 35 থেকে 50 মিলিমিটার দৈর্ঘ্য, দীর্ঘ নলাকার ও কুণ্ডলীকৃত অংশবিশেষ। ᱱᱚᱣᱟ ᱨᱮᱱᱟᱜ ᱚᱝᱥᱚ ᱫᱚ ᱦᱩᱭᱩᱜ ᱠᱟᱱᱟ ᱯᱮᱭᱟ, ᱢᱤᱫᱴᱮᱱ ᱫᱚ ᱯᱚᱨᱟᱥᱚᱝᱵᱚᱨᱛᱚᱱ ᱱᱟᱞᱤᱠᱟ, ᱢᱤᱫᱴᱮᱱ ᱫᱚ ᱦᱮᱱᱞᱤ ᱞᱩᱯ, ᱟᱨ ᱢᱤᱫᱴᱮᱱ ᱫᱚ ᱫᱩᱨᱟᱥᱚᱝᱵᱚᱨᱛᱚᱱ ᱱᱟᱞᱤᱠᱟ᱾ ᱯᱚᱨᱟᱥᱚᱝᱵᱚᱨᱛᱚᱱ ᱱᱟᱞᱤᱠᱟ, ᱦᱮᱱᱞᱤ ᱞᱩᱯ ও দূরসংবর্তন নালিকা। ᱛᱟᱨᱯᱚᱨᱮ ᱱᱚᱰᱮ ᱫᱚ ᱤᱢᱯᱚᱨᱴᱮᱱᱴ ᱢᱮᱱᱟᱜᱼᱟ ᱦᱮᱱᱞᱤ ᱞᱩᱯ᱾ এটি বৃক্কীয় নলিকার you আকৃতি বিশিষ্ট, ᱦᱮᱱᱞᱤ ᱞᱩᱯ ᱫᱚ ᱦᱩᱭᱩᱜ ᱠᱟᱱᱟ ᱤᱭᱩ ᱟᱠᱨᱤᱛᱤ ᱵᱤᱥᱤᱥᱴ ᱚᱝᱥᱚ ᱵᱨᱤᱠᱠᱤᱭᱚ ᱱᱟᱞᱤᱠᱟ ᱨᱮᱱᱟᱜ᱾ এটি বৃক্কীয় নলিকার you আকৃতি বিশিষ্ট অংশ, যা পরাসংবর্ত ও দূরসংবর্ত নলিকার মাঝখানে অবস্থিত। ᱱᱚᱣᱟ ᱫᱚ ᱵᱟᱨᱭᱟ ᱱᱟᱞᱤᱠᱟ ᱢᱟᱡᱷᱠᱷᱟᱱ ᱨᱮ ᱚᱵᱚᱥᱛᱷᱟᱱ᱾ ᱱᱚᱣᱟ ᱨᱮᱱᱟᱜ ᱫᱳᱨᱜᱷᱚ ᱫᱚ ᱦᱩᱭᱩᱜ ᱠᱟᱱᱟ ᱯᱨᱟᱭ 20 ᱢᱤᱞᱤᱢᱤᱴᱟᱨ᱾ ᱱᱤᱱᱟᱹᱜ ᱜᱟᱱ ᱜᱮ, ᱵᱮᱥᱤ ᱫᱚ ᱦᱚᱭᱛᱳ ᱠᱷᱩᱵ ᱵᱮᱥᱤ ᱫᱤᱥᱟᱹ ᱨᱮᱱᱟᱜ ᱫᱚᱨᱠᱟᱨ ᱵᱟᱹᱱᱩᱜᱼᱟ᱾ ᱞᱟᱹᱭ ᱛᱟᱵᱚᱱ ᱯᱮ ᱱᱚᱰᱮ ᱠᱷᱚᱱ ᱡᱟᱦᱟᱸᱭ ᱠᱚᱥᱪᱮᱱ ᱢᱮᱱᱟᱜ ᱠᱷᱟᱱ᱾ ᱞᱟᱹᱭ ᱛᱟᱵᱚᱱ ᱯᱮ᱾ ᱛᱤᱱᱟᱹᱜ ᱜᱟᱱ ᱡᱚᱭᱮᱱ ᱢᱮᱱᱟᱜ ᱯᱮᱭᱟ? ᱦᱮᱞᱳ, ᱟᱸᱡᱚᱢ ᱧᱟᱢᱚᱜ ᱠᱟᱱᱟ ᱥᱮ ᱵᱟᱝ? ᱟᱸᱡᱚᱢᱚᱜ ᱠᱟᱱᱟ᱾ ᱦᱮᱸ, ᱛᱤᱱᱟᱹᱜ ᱜᱟᱱ ᱡᱚᱭᱮᱱ ᱢᱮᱱᱟᱜ ᱯᱮᱭᱟ ᱠᱞᱟᱥ ᱨᱮ? 10 ᱡᱚᱱ ᱜᱚᱢᱠᱮ᱾ ᱦᱮᱸ? ᱦᱚᱭᱛᱳ 10 ᱡᱚᱱ ᱜᱟᱱ᱾ ᱦᱳᱭ᱾ ᱛᱟᱦᱚᱞᱮ ᱱᱚᱰᱮ ᱠᱷᱚᱱ ᱟᱨ ᱠᱚᱥᱪᱮᱱ ᱢᱮᱱᱟᱜᱼᱟ ᱡᱟᱦᱟᱸᱭᱟᱜ? ᱵᱟᱝᱠᱷᱟᱱ ᱱᱚᱰᱮ ᱠᱷᱚᱱ ᱡᱟᱦᱟᱸ ᱞᱮᱠᱟᱱᱟᱜ ᱠᱚᱥᱪᱮᱱ ᱦᱮᱡ ᱫᱟᱲᱮᱭᱟᱜᱼᱟ, ᱚᱱᱟ ᱠᱚ ᱵᱚᱱ ᱟᱞᱳᱪᱚᱱᱟᱭᱟ᱾ ᱟᱥᱟ ᱠᱚᱨᱮ ᱱᱚᱰᱮ ᱠᱷᱚᱱ ᱠᱚᱥᱪᱮᱱ ᱫᱚ ᱵᱟᱹᱱᱩᱜ ᱛᱟᱯᱮᱭᱟ᱾ ᱴᱷᱤᱠ ᱜᱮᱭᱟ, ᱛᱟᱦᱚᱞᱮ ᱛᱮᱦᱮᱧᱟᱜ ᱠᱚᱥᱪᱮᱱ ᱠᱚᱵᱚᱱ ᱟᱞᱳᱪᱚᱱᱟ ᱨᱮᱜᱮ, ᱛᱤᱱᱟᱹᱜ ᱫᱷᱟᱹᱵᱤᱡ ᱵᱚᱱ ᱯᱟᱲᱦᱟᱣ ᱠᱮᱫᱟ᱾ ᱛᱟᱦᱚᱞᱮ ᱱᱚᱣᱟ ᱯᱩᱭᱞᱩ ᱨᱮᱱᱟᱜ ᱩᱛᱛᱚᱨ ᱞᱟᱹᱭ ᱛᱟᱵᱚᱱ ᱯᱮ᱾ ᱱᱟᱭᱴᱨᱳᱡᱮᱱ ᱡᱩᱠᱛᱚ ᱨᱮᱪᱚᱱ ᱯᱚᱫᱟᱨᱛᱷᱚ᱾ 1 ᱱᱚᱢᱵᱚᱨ ᱨᱮᱱᱟᱜ ᱠᱚᱥᱪᱮᱱ, ᱱᱟᱭᱴᱨᱳᱡᱮᱱ ᱡᱩᱠᱛᱚ ᱨᱮᱪᱚᱱ ᱯᱚᱫᱟᱨᱛᱷᱚ ᱦᱚᱞᱚ? ᱚᱯᱥᱮᱱ ᱮ ᱨᱮ ᱢᱮᱱᱟᱜᱼᱟ ᱜᱚᱸᱫ, ᱵᱤ ᱨᱮ ᱢᱮᱱᱟᱜᱼᱟ ᱨᱚᱡᱚᱱ, ᱥᱤ ᱨᱮ ᱛᱚᱨᱚᱠᱠᱷᱤᱨ, ᱰᱤ ᱨᱮ ᱩᱯᱚᱠᱠᱷᱟᱨ᱾ ᱱᱚᱣᱟ ᱨᱮᱱᱟᱜ ᱩᱛᱛᱚᱨ ᱫᱚ ᱪᱮᱫ ᱦᱩᱭᱩᱜᱼᱟ? ᱩᱯᱚᱠᱠᱷᱟᱨ᱾ ᱟᱨ ᱠᱚ ᱞᱟᱹᱭ ᱛᱟᱵᱚᱱ ᱯᱮ᱾ Option D. ᱦᱮᱸ, ᱱᱚᱣᱟ ᱨᱮᱱᱟᱜ ᱩᱛᱛᱚᱨ ᱫᱚ ᱦᱩᱭᱩᱜᱼᱟ ᱚᱯᱥᱮᱱ ᱰᱤ, ᱩᱯᱚᱠᱠᱷᱟᱨ᱾ ᱛᱟᱨᱯᱚᱨᱮ ᱠᱚᱥᱪᱮᱱ, ᱱᱟᱭᱴᱨᱳᱡᱮᱱ ᱵᱤᱦᱤᱱ ᱨᱮᱪᱚᱱ ᱯᱚᱫᱟᱨᱛᱷᱚ᱾ ᱱᱟᱭᱴᱨᱳᱡᱮᱱ ᱵᱤᱦᱤᱱ ᱨᱮᱪᱚᱱ ᱯᱚᱫᱟᱨᱛᱷᱚ ᱦᱚᱞᱚ, ᱚᱯᱥᱮᱱ ᱮ ᱨᱮ ᱢᱮᱱᱟᱜᱼᱟ ᱨᱮᱥᱟᱨᱯᱤᱱ, ᱚᱯᱥᱮᱱ ᱵᱤ ᱨᱮ ᱢᱮᱱᱟᱜᱼᱟ ᱱᱤᱠᱳᱴᱤᱱ, ᱚᱯᱥᱮᱱ ᱥᱤ ᱨᱮ ᱢᱮᱱᱟᱜᱼᱟ ᱨᱚᱡᱚᱱ, ᱚᱯᱥᱮᱱ ᱰᱤ ᱨᱮ ᱢᱮᱱᱟᱜᱼᱟ ᱢᱚᱨᱯᱷᱤᱱ᱾ ᱨᱚᱡᱚᱱ᱾ Option C. Option C. ᱟᱨ ᱠᱚ ᱞᱟᱹᱭ ᱛᱟᱵᱚᱱ ᱯᱮ᱾ ᱦᱮᱸ, ᱱᱚᱣᱟ ᱨᱮᱱᱟᱜ ᱩᱛᱛᱚᱨ ᱫᱚ ᱦᱩᱭᱩᱜ ᱠᱟᱱᱟ ᱚᱯᱥᱮᱱ ᱥᱤ, ᱨᱚᱡᱚᱱ᱾ ᱛᱟᱦᱞᱮ ᱩᱯᱚᱠᱠᱷᱟᱨ ᱫᱚ ᱚᱠᱟ ᱠᱚ ᱠᱟᱱᱟ? ᱩᱯᱚᱠᱠᱷᱟᱨ ᱫᱚ ᱡᱟᱦᱟᱸ ᱫᱚ ᱱᱟᱭᱴᱨᱳᱡᱮᱱ ᱡᱩᱠᱛᱚ, ᱦᱮᱸ, ᱯᱩᱭᱞᱟᱹ ᱨᱮᱱᱟᱜ ᱡᱟᱦᱟᱸᱧ ᱞᱟᱹᱭᱫᱟ, ᱱᱟᱭᱴᱨᱳᱡᱮᱱ ᱡᱩᱠᱛᱚ ᱡᱟᱦᱟᱸ ᱠᱚᱫᱚ ᱵᱚᱱ ᱧᱮᱞ ᱠᱮᱫᱟ, ᱠᱩᱭᱱᱟᱭᱤᱱ, ᱱᱤᱠᱳᱴᱤᱱ, ᱰᱟᱴᱩᱨᱤᱱ, ᱨᱮᱥᱟᱨᱯᱤᱱ, ᱱᱚᱣᱟ ᱠᱚᱫᱚ ᱡᱚᱛᱚ ᱱᱟᱭᱴᱨᱳᱡᱮᱱ ᱡᱩᱠᱛᱚ ᱨᱮᱪᱚᱱ ᱯᱚᱫᱟᱨᱛᱷᱚ᱾ ᱛᱟᱨᱯᱚᱨ 3 ᱱᱚᱢᱵᱚᱨ ᱨᱮᱱᱟᱜ ᱠᱚᱥᱪᱮᱱ, নিচের কোনটি সিনকোনা গাছের ছাল থেকে পাওয়া যায়? নিচের কোনটি সিনকোনা গাছের ছাল থেকে পাওয়া যায়? ᱚᱯᱥᱮᱱ ᱮ ᱨᱮ ᱢᱮᱱᱟᱜᱼᱟ ᱱᱤᱠᱳᱴᱤᱱ, ᱚᱯᱥᱮᱱ ᱵᱤ ᱨᱮ ᱢᱮᱱᱟᱜᱼᱟ ᱨᱮᱥᱟᱨᱯᱤᱱ, ᱚᱯᱥᱮᱱ ᱥᱤ ᱨᱮ ᱢᱮᱱᱟᱜᱼᱟ ᱢᱚᱨᱯᱷᱤᱱ, ᱚᱯᱥᱮᱱ ᱰᱤ ᱨᱮ ᱢᱮᱱᱟᱜᱼᱟ ᱠᱩᱭᱱᱟᱭᱤᱱ᱾ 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 ᱦᱮᱸ, ᱱᱚᱣᱟ ᱨᱮᱱᱟᱜ ᱩᱛᱛᱚᱨ ᱫᱚ ᱦᱩᱭᱩᱜᱼᱟ ᱚᱯᱥᱮᱱ ᱰᱤ, ᱠᱩᱭᱱᱟᱭᱤᱱ᱾ ᱛᱟᱨᱯᱚᱨᱮ 4 ᱱᱚᱢᱵᱚᱨ ᱨᱮᱱᱟᱜ ᱠᱚᱥᱪᱮᱱ, কোন উদ্ভিদ থেকে রেসারপিন উপক্ষার পাওয়া যায়? ᱥᱚᱨᱯᱚᱜᱚᱱᱫᱷᱟ᱾ ᱥᱚᱨᱯᱚᱜᱚᱱᱫᱷᱟ᱾ ᱱᱚᱣᱟ ᱨᱮᱱᱟᱜ ᱩᱛᱛᱚᱨ ᱫᱚ ᱦᱩᱭᱩᱜᱼᱟ ᱪᱮᱫ? ᱥᱚᱨᱯᱚᱜᱚᱱᱫᱷᱟ᱾ ᱱᱚᱣᱟ ᱨᱮᱱᱟᱜ ᱩᱛᱛᱚᱨ ᱫᱚ ᱦᱩᱭᱩᱜᱼᱟ ᱚᱯᱥᱮᱱ ᱵᱤ, ᱥᱚᱨᱯᱚᱜᱚᱱᱫᱷᱟ᱾ ᱛᱟᱨᱯᱚᱨᱮ 5 ᱱᱚᱢᱵᱚᱨ ᱨᱮᱱᱟᱜ ᱠᱚᱥᱪᱮᱱ, ᱱᱮᱯᱷᱨᱤᱰᱤᱭᱟ কোন প্রাণীর রেচন অঙ্গ? কেঁচো। ᱱᱮᱯᱷᱨᱤᱰᱤᱭᱟ কোন প্রাণীর রেচন অঙ্গ? ᱱᱚᱣᱟ ᱨᱮᱱᱟᱜ ᱩᱛᱛᱚᱨ ᱫᱚ ᱦᱩᱭᱩᱜᱼᱟ ᱚᱯᱥᱮᱱ ᱵᱤ, ᱠᱮᱸᱪᱳ᱾ ᱛᱟᱨᱯᱚᱨᱮ 6 ᱱᱚᱢᱵᱚᱨ ᱨᱮᱱᱟᱜ ᱠᱚᱥᱪᱮᱱ, ᱥᱤᱠᱷᱟ ᱠᱳᱥ ᱠᱳᱱ ᱯᱨᱟᱱᱤᱨ ᱨᱮᱪᱚᱱ ᱚᱝᱜᱚ? ᱜᱚᱞᱜᱤ᱾ ᱥᱤᱠᱷᱟ ᱠᱳᱥ ᱠᱳᱱ ᱯᱨᱟᱱᱤᱨ ᱨᱮᱪᱚᱱ ᱚᱝᱜᱚ? ᱥᱤᱠᱷᱟ ᱠᱳᱥ ᱥᱮ ᱯᱷᱞᱮᱢ ᱠᱳᱥ? ᱦᱮᱸ, ᱥᱤᱠᱷᱟ ᱠᱳᱥ ᱥᱮ ᱯᱷᱞᱮᱢ ᱠᱳᱥ ᱠᱳᱱ ᱯᱨᱟᱱᱤᱨ ᱨᱮᱪᱚᱱ ᱚᱝᱜᱚ? Option B. ᱱᱚᱣᱟ ᱫᱚ ᱚᱯᱥᱮᱱ ᱵᱤ ᱫᱚ ᱵᱟᱝ ᱦᱩᱭᱩᱜᱼᱟ, ᱱᱚᱣᱟ ᱫᱚ ᱚᱯᱥᱮᱱ ᱰᱤ᱾ ᱵᱟᱹᱧ ᱞᱟᱹᱭ ᱠᱮᱫᱟ ᱪᱮᱯᱴᱟ ᱠᱨᱤᱢᱤ? ᱟᱨ ᱱᱚᱣᱟ ᱫᱚ ᱮᱠᱫᱚᱢ ᱯᱩᱨᱟᱹ ᱯᱮ ᱵᱷᱩᱞ ᱮᱫᱟ, ᱜᱳᱞ ᱠᱨᱤᱢᱤ ᱫᱚ ᱪᱤᱠᱟᱹᱛᱮ ᱦᱩᱭᱩᱜᱼᱟ? ᱪᱮᱯᱴᱟ ᱠᱨᱤᱢᱤᱧ ᱞᱟᱹᱭ ᱠᱟᱫᱟ᱾ ᱪᱮᱯᱴᱟ ᱠᱨᱤᱢᱤ ᱵᱚᱞᱛᱮ ᱫᱚ ᱦᱩᱭᱩᱜ ᱠᱟᱱᱟ ᱯᱷᱤᱛᱟ ᱠᱨᱤᱢᱤ ᱠᱚ ᱦᱩᱭ ᱫᱟᱲᱮᱭᱟᱜᱼᱟ, ᱯᱞᱟᱱᱮᱨᱤᱭᱟ, ᱱᱩᱠᱩ ᱠᱚ ᱪᱮᱯᱴᱟ ᱠᱨᱤᱢᱤ, ᱦᱮᱸ, ᱡᱚᱠᱨᱤᱛ ᱠᱨᱤᱢᱤ᱾ ᱛᱟᱨᱯᱚᱨᱮ 7 ᱱᱚᱢᱵᱚᱨ ᱠᱚᱥᱪᱮᱱ, গ্লোমেরুলাস, গ্লোমেরুলাস মানুষের কোন অঙ্গে বর্তমান? ᱵᱤᱠᱠᱚ᱾ ᱮ ᱨᱮ ᱢᱮᱱᱟᱜᱼᱟ ᱡᱚᱠᱨᱤᱛ, ᱵᱤ ᱨᱮ ᱢᱮᱱᱟᱜᱼᱟ ᱵᱨᱤᱠᱠᱚ, ᱥᱤ ᱨᱮ ᱢᱮᱱᱟᱜᱼᱟ ᱛᱷᱟᱭᱨᱚᱭᱮᱰ, ᱰᱤ ᱨᱮ ᱢᱮᱱᱟᱜᱼᱟ ᱯᱷᱩᱥᱯᱷᱩᱥ᱾ ᱵᱨᱤᱠᱠᱚ᱾ ᱦᱮᱸ? ᱵᱨᱤᱠᱠᱚ᱾ ᱵᱟᱝ ᱟᱸᱡᱚᱢ ᱧᱟᱢᱚᱜ ᱠᱟᱱᱟ᱾ ᱵᱨᱤᱠᱠᱚ᱾ ᱦᱮᱸ, ᱱᱚᱣᱟ ᱨᱮᱱᱟᱜ ᱩᱛᱛᱚᱨ ᱫᱚ ᱦᱩᱭᱩᱜᱼᱟ ᱚᱯᱥᱮᱱ ᱵᱤ, ᱵᱨᱤᱠᱠᱚ᱾ ᱡᱟᱦᱟᱸ ᱫᱚ ᱚᱸᱰᱮ ᱞᱟᱹᱭᱟᱫ ᱯᱮ ᱫᱚ, ᱱᱮᱯᱷᱨᱚᱱᱮᱨ ᱚᱝᱥᱚ ᱨᱮ, ᱚᱱᱟ ᱡᱟᱦᱟᱸ ᱫᱚ ᱨᱚᱠᱛᱚ ᱡᱟᱞᱚᱠ, ᱦᱮᱸ ᱥᱮ᱾ ᱛᱟᱨᱯᱚᱨ 8 ᱱᱚᱢᱵᱚᱨ ᱨᱮᱱᱟᱜ ᱠᱚᱥᱪᱮᱱ, মূত্রের সঙ্গে রক্ত নির্গত হয় কোন রোগে? মূত্রের সঙ্গে রক্ত নির্গত হলে তাকে কি রোগ বলা হয়? তো মূত্রের সঙ্গে রক্ত নির্গত হয় কোন রোগে? ᱱᱚᱜᱼᱚᱭ ᱠᱚ ᱠᱤᱪᱷᱩ ᱵᱟᱹᱧ ᱞᱟᱹᱭ ᱠᱟᱜ ᱯᱮ, ᱱᱚᱣᱟ ᱫᱚ ᱚᱞ ᱠᱟᱛᱮᱧ ᱠᱚᱞ ᱟᱯᱮᱭᱟ ᱦᱟᱸᱜ᱾ মূত্রের সঙ্গে রক্ত নির্গত হয় কোন রোগে? ᱱᱚᱣᱟ ᱨᱮᱱᱟᱜ ᱩᱛᱛᱚᱨ ᱫᱚ ᱦᱩᱭᱩᱜᱼᱟ ᱚᱯᱥᱮᱱ ᱥᱤ, ᱦᱤᱢᱟᱪᱩᱨᱤᱭᱟ᱾ ᱜᱞᱩᱠᱳᱥᱩᱨᱤᱭᱟ ᱫᱚ ᱱᱚᱣᱟ ᱦᱩᱭᱩᱜᱼᱟ, ᱜᱞᱩᱠᱳᱥᱩᱨᱤᱭᱟ ᱫᱚ ᱡᱟᱦᱟᱸ ᱫᱚ ᱢᱩᱛᱨᱮᱨ ᱥᱚᱝᱜᱮ ᱜᱞᱩᱠᱳᱡᱽ ᱱᱤᱨᱜᱚᱛᱚ ᱦᱚᱞᱮ᱾ ᱟᱨ ᱠᱤᱴᱳᱱᱩᱨᱤᱭᱟ ᱫᱚ ᱡᱟᱹᱱᱤᱡ ᱥᱚᱢᱵᱷᱚᱵᱚᱛᱚ ᱠᱤᱴᱳᱱ ᱵᱚᱰᱤ ᱠᱟᱱᱟ, ᱦᱮᱸ᱾ ᱛᱟᱯᱚᱨᱮ 9 ᱱᱚᱢᱵᱚᱨ ᱨᱮᱱᱟᱜ ᱠᱚᱥᱪᱮᱱ, কোনটি নেফ্রনের অংশ নয়? কোনটি নেফ্রনের অংশ নয়? ᱱᱚᱣᱟ ᱨᱮᱱᱟᱜ ᱩᱛᱛᱚᱨ ᱫᱚ ᱦᱩᱭᱩᱜᱼᱟ ᱚᱯᱥᱮᱱ ᱥᱤ, ᱮᱯᱮᱱᱰᱤᱠᱥ᱾ ᱮᱯᱮᱱᱰᱤᱠᱥ ᱫᱚ ᱦᱩᱭᱩᱜ ᱠᱟᱱᱟ ᱢᱟᱱᱩᱥᱮᱨ ᱞᱩᱯᱛᱚ ᱯᱨᱟᱭ ᱚᱝᱜᱚ᱾ ᱠᱚᱥᱪᱮᱱ ᱨᱮ ᱦᱮᱡ ᱫᱟᱲᱮᱭᱟᱜᱼᱟ᱾ ᱛᱟᱨᱯᱚᱨᱮ 10 ᱱᱚᱢᱵᱚᱨ ᱨᱮᱱᱟᱜ ᱠᱚᱥᱪᱮᱱ, মূত্রের সঙ্গে গ্লুকোজ নির্গত হয় কোন রোগে? মূত্রের সঙ্গে গ্লুকোজ নির্গত হয় কোন রোগে? ᱱᱚᱣᱟ ᱫᱚ ᱦᱩᱭᱩᱜᱼᱟ ᱚᱯᱥᱮᱱ ᱵᱤ, ᱰᱟᱭᱟᱵᱮᱴᱤᱥ᱾ ᱰᱟᱭᱟᱵᱮᱴᱤᱥ, ᱦᱮᱸ᱾ ᱟᱨ ᱱᱚᱣᱟ ᱢᱩᱛᱨᱮ ᱜᱞᱩᱠᱳᱡᱮᱨ ᱩᱯᱚᱥᱛᱷᱤᱛᱤᱛᱮ ᱜᱞᱩᱠᱳᱥᱩᱨᱤᱭᱟ ᱨᱳᱜᱽ ᱦᱩᱭᱩᱜᱼᱟ, ᱢᱟᱱᱮ ᱰᱟᱭᱟᱵᱮᱴᱤᱥ ᱦᱚᱸ ᱟᱨ ᱜᱞᱩᱠᱳᱥᱩᱨᱤᱭᱟ ᱱᱚᱣᱟ ᱦᱚᱸ ᱡᱟᱦᱟᱸᱴᱟᱜ ᱜᱮ ᱚᱯᱥᱮᱱ ᱛᱟᱦᱮᱱᱟ ᱚᱱᱟᱜᱮ᱾ 10ᱴᱤ ᱜᱮ ᱠᱚᱥᱪᱮᱱ ᱛᱟᱦᱮᱸ ᱠᱟᱱᱟ᱾